ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱜᱳᱞᱟᱯᱤ ᱦᱟᱸᱥᱫᱟ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱚᱨᱳᱡᱽᱢᱚᱱᱤ ᱴᱩᱰᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱯᱤᱮᱢ ᱠᱤᱥᱟᱱ ᱥᱚᱱᱢᱟᱱ ᱱᱤᱫᱷᱤ ᱯᱟᱱᱛᱷᱟ ᱨᱮᱭᱟᱜ ᱥᱩᱵᱤᱫᱷᱟ ᱵᱷᱳᱜᱤ ᱠᱚᱣᱟᱜ ᱟᱨᱮ ᱠᱤᱥᱛᱤ ᱨᱮᱱᱟᱜ ᱠᱟᱹᱣᱰᱤ ᱥᱚᱯᱚᱦᱚᱫ ᱮ ᱮᱢ ᱟᱠᱟᱫᱟ᱾ ᱚᱱᱟ ᱟᱣᱛᱟ ᱨᱮ ᱵᱷᱤᱰᱤᱭᱳ ᱠᱚᱱᱯᱷᱟᱨᱮᱱᱥᱤᱝ ᱛᱟᱞᱟᱛᱮ 9 ᱠᱟᱨᱳᱲ 50 ᱞᱟᱠᱷ ᱪᱟᱹᱥᱤ ᱯᱚᱨᱤᱵᱟᱨ ᱟᱜ ᱮᱠᱟᱣᱩᱱᱴ ᱨᱮ ᱥᱚᱨᱟᱥᱚᱨᱤ 19,000 ᱠᱟᱨᱳᱲ ᱴᱟᱠᱟ ᱮᱢ ᱟᱠᱟᱱᱟ᱾ ᱱᱚᱣᱟ ᱞᱟᱥᱟᱲᱦᱮᱫ ᱛᱮ ᱢᱤᱫ ᱟᱠᱷᱲᱟ ᱨᱮ ᱢᱟᱱᱚᱛᱟᱱ ᱢᱳᱫᱤ ᱢᱮᱱ ᱟᱠᱟᱫᱟᱭ, ᱫᱤᱥᱚᱢ ᱨᱮᱭᱟᱜ ᱵᱷᱚᱵᱤᱥᱥᱚᱛ ᱵᱮᱨᱮᱫ ᱠᱷᱮᱛᱨᱚ ᱨᱮ ᱪᱟᱹᱥᱤ ᱠᱚᱣᱟᱜ ᱮᱱᱮᱢ ᱫᱚ ᱰᱷᱮᱨ ᱜᱮ ᱥᱮ ᱚᱯᱚᱨᱤᱥᱤᱢ᱾ ᱛᱚᱯᱚᱥᱤᱞᱤ ᱩᱯᱚᱡᱟᱹᱛᱤ ᱥᱚᱝᱥᱳᱫᱷᱚᱱᱤ ᱮᱢᱟᱱᱟᱜ ᱵᱤᱞ ᱥᱮ ᱵᱤᱫᱷᱤ ᱥᱚᱝᱥᱚᱫ ᱨᱮ ᱦᱟᱛᱟᱣ ᱟᱠᱟᱱᱟ᱾ ᱞᱳᱠᱥᱚᱵᱷᱟ ᱨᱮ ᱛᱮᱦᱮᱧ ᱟᱹᱰᱤ ᱡᱳᱨ ᱜᱩᱞᱢᱟᱞ ᱛᱟᱞᱟ ᱨᱮᱜᱮ ᱱᱚᱣᱟ ᱵᱤᱞ ᱫᱚ ᱯᱟᱥ ᱟᱠᱟᱱᱟ᱾ ᱨᱟᱡᱽᱡᱚ ᱥᱚᱵᱷᱟ ᱨᱮᱫᱚ ᱞᱟᱦᱟ ᱨᱮᱜᱮ ᱦᱮᱸ ᱥᱟᱭ ᱧᱟᱢ ᱟᱠᱟᱫ ᱛᱟᱦᱮᱸ ᱠᱟᱱᱟ᱾ ᱱᱚᱣᱟ ᱵᱤᱞ ᱨᱮ ᱚᱨᱩᱱᱟᱪᱚᱞ ᱯᱨᱚᱫᱮᱥ ᱨᱮᱭᱟᱜ ᱥᱩᱯᱟᱨᱤᱥ ᱞᱮᱠᱟᱛᱮ ᱛᱚᱯᱚᱥᱤᱞᱤ ᱩᱯᱚᱡᱟᱹᱛᱤ ᱥᱟᱝᱵᱤᱫᱷᱟᱱᱤᱠ ᱞᱤᱥᱴᱤ ᱥᱩᱫᱷᱨᱟᱹᱣ ᱨᱮᱱᱟᱜ ᱠᱟᱛᱷᱟ ᱢᱮᱱ ᱟᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱞᱚᱦᱚᱡᱚᱨᱤ ᱟᱨᱦᱚᱸ ᱠᱚᱢᱟᱣ ᱟᱠᱟᱱᱟ᱾ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ 35,499 ᱡᱚᱱᱟ ᱠᱚ ᱞᱚᱦᱚᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 39,686 ᱡᱚᱱᱟ᱾ ᱵᱮᱥᱚᱜ ᱨᱮᱱᱟᱜ ᱦᱟᱨ 97.40᱾ ᱦᱟᱹᱴᱤᱧ ᱢᱤᱫ ᱫᱤᱱ ᱛᱮᱠᱚ ᱜᱚᱡ ᱟᱠᱟᱱᱟ 449 ᱡᱚᱱᱟ᱾ ᱪᱤᱠᱤᱛᱥᱟ ᱨᱮ ᱦᱮᱱᱟᱜ ᱟᱠᱟᱫ ᱠᱚ ᱨᱩᱜᱤᱭᱟᱜ ᱞᱮᱠᱷᱟ 4,02,188 ᱡᱚᱱᱟ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚᱡᱩᱨᱤ ᱵᱮᱥ ᱠᱷᱟᱹᱱᱤᱠᱴᱟ ᱠᱚᱢ ᱟᱠᱟᱱᱟ᱾ ᱥᱟᱥᱛᱷᱚ ᱫᱚᱯᱛᱚᱨᱟᱜ ᱛᱮᱦᱮᱧ ᱥᱤᱸᱜᱟᱹᱲ ᱨᱤᱯᱳᱨᱴ ᱞᱮᱠᱟᱨᱮ 24 ᱜᱷᱚᱱᱴᱟ ᱨᱮ ᱱᱟᱣᱟ ᱠᱟᱨᱛᱮ ᱞᱚᱦᱚᱡᱩᱨᱤ ᱟᱠᱟᱱᱟ ᱠᱚ 557 ᱡᱚᱱᱟ᱾ ᱦᱚᱞᱟᱱᱚᱜ ᱱᱚᱣᱟ ᱞᱮᱠᱷᱟ ᱫᱚ ᱛᱟᱦᱮᱸ ᱠᱟᱱᱟ 675 ᱡᱚᱱᱟ᱾ ᱱᱤᱭᱟᱹ ᱚᱠᱛᱚ ᱨᱮᱠᱚ ᱵᱮᱥ ᱟᱠᱟᱱᱟ 719 ᱡᱚᱱᱟ, ᱜᱚᱡ ᱟᱠᱟᱱᱟ ᱠᱚ 11 ᱡᱚᱱᱟ᱾ ᱵᱮᱥᱚᱜ ᱨᱮᱱᱟᱜ ᱦᱟᱨ 98.14᱾ ᱛᱮᱦᱮᱧ ᱫᱚ ᱵᱤᱥᱥᱚ ᱟᱹᱫᱤᱵᱟᱹᱥᱤ ᱢᱟᱦᱟ᱾ ᱡᱷᱟᱲᱜᱨᱟᱢ ᱥᱴᱮᱰᱤᱭᱟᱢ ᱨᱮ ᱱᱚᱣᱟ ᱟᱠᱷᱲᱟ ᱨᱮ ᱥᱮᱞᱮᱫᱚᱜ ᱞᱟᱹᱜᱤᱫ ᱛᱮ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱡᱷᱟᱲᱜᱨᱟᱢ ᱛᱮ ᱥᱮᱴᱮᱨ ᱟᱠᱟᱱᱟ᱾ ᱚᱸᱰᱮ ᱟᱠᱷᱲᱟ ᱩᱰᱷᱟᱹᱣ ᱥᱟᱹᱜᱩᱱ ᱛᱟᱭᱚᱢ ᱟᱡᱟᱜ ᱠᱟᱛᱷᱟ ᱨᱮ ᱟᱡᱟᱜ ᱥᱚᱨᱠᱟᱨᱟᱜ ᱟᱢᱚᱞ ᱨᱮ ᱡᱷᱟᱲᱜᱨᱟᱢ ᱩᱛᱱᱟᱹᱣ ᱨᱮᱱᱟᱜ ᱪᱷᱚᱵᱤᱭ ᱥᱟᱵ ᱨᱟᱠᱟᱵ ᱟᱠᱟᱫᱟ᱾ ᱟᱡᱟᱜ ᱫᱟᱹᱵᱤ, ᱱᱚᱸᱰᱮᱱ 95% ᱦᱟᱹᱴᱤᱧ ᱢᱟᱹᱱᱢᱤ ᱜᱮ ᱥᱚᱨᱠᱟᱨᱤ ᱯᱚᱨᱤᱥᱮᱵᱟ ᱠᱚ ᱧᱟᱢᱮᱫ ᱠᱟᱱᱟ᱾ ᱫᱤᱥᱚᱢ ᱡᱟᱠᱟᱛ ᱨᱮ ᱴᱤᱠᱟᱹᱠᱚᱨᱚᱱ ᱟᱣᱛᱟ ᱨᱮ ᱱᱮ ᱦᱟᱹᱵᱤᱡ ᱛᱮ 50 ᱠᱟᱨᱳᱲ 86 ᱞᱟᱠᱷ 64,759 ᱰᱳᱡᱽ ᱴᱤᱠᱟᱹ ᱮᱢ ᱟᱠᱟᱱᱟ᱾ ᱚᱱᱟ ᱢᱩᱫᱽᱨᱮ ᱯᱟᱨᱚᱢᱮᱱ 24 ᱜᱷᱚᱱᱴᱟ ᱨᱮ 16 ᱞᱟᱠᱷ 11,590 ᱰᱳᱡᱽ ᱵᱷᱮᱠᱥᱤᱱ ᱮᱢ ᱦᱩᱭ ᱟᱠᱟᱱᱟ᱾ ᱛᱨᱤᱯᱩᱨᱟ ᱨᱮ ᱜᱚᱱᱚᱛᱚᱱᱛᱨᱚ ᱵᱟᱹᱱᱩᱜ ᱟᱠᱟᱫᱟ ᱢᱮᱱᱛᱮ ᱛᱨᱤᱱᱚᱢᱩᱞ ᱠᱚᱝᱜᱨᱮᱥ ᱮ ᱞᱟᱹᱞᱤᱥ ᱟᱠᱟᱫᱟ᱾ ᱚᱱᱛᱮ ᱫᱚᱞ ᱨᱮᱱ ᱡᱩᱵᱚ ᱱᱮᱛᱟ ᱠᱚ ᱪᱮᱛᱟᱱ ᱨᱮ ᱦᱟᱢᱞᱟ ᱨᱮᱱᱟᱜ ᱵᱤᱨᱩᱫᱽ ᱨᱮ ᱫᱚᱞ ᱨᱮᱱ ᱥᱟᱝᱥᱚᱫ ᱠᱚ ᱛᱮᱦᱮᱧ ᱥᱚᱝᱥᱚᱫ ᱵᱷᱚᱵᱚᱱ ᱥᱩᱨ ᱜᱟᱱᱫᱷᱤ ᱢᱩᱨᱛᱤ ᱴᱷᱮᱱ ᱯᱷᱮᱥᱴᱩᱱ ᱯᱞᱮᱠᱟᱨᱰ ᱟᱛᱮ ᱫᱷᱚᱨᱱᱟ ᱨᱮᱠᱚ ᱫᱩᱯᱲᱩᱵ ᱟᱠᱟᱱᱟ᱾ ᱵᱤᱡᱮᱯᱤ ᱥᱚᱨᱠᱟᱨ ᱫᱚ ᱚᱜᱚᱱᱚᱛᱟᱱᱛᱨᱤᱠ ᱟᱨ ᱚᱢᱟᱱᱚᱵᱤᱠ ᱢᱮᱱᱛᱮ ᱠᱚ ᱧᱩᱢ ᱟᱠᱟᱫᱟ᱾ ᱨᱟᱡᱽᱡᱚ ᱥᱚᱵᱷᱟ ᱨᱮᱱ ᱱᱮᱛᱟ ᱰᱮᱨᱮᱠ ᱳᱵᱨᱟᱭᱮᱱ, ᱠᱚᱞᱞᱟᱱ ᱵᱚᱱᱫᱳᱯᱟᱫᱽᱫᱷᱟᱭ, ᱥᱳᱣᱜᱚᱛᱚ ᱨᱟᱭ, ᱚᱨᱯᱤᱛᱟ ᱜᱷᱳᱥ ᱥᱟᱶᱛᱮ ᱥᱟᱝᱥᱚᱫ ᱠᱚ ᱱᱚᱣᱟ ᱫᱷᱚᱨᱱᱟ ᱨᱮᱠᱚ ᱥᱮᱞᱮᱫ ᱟᱠᱟᱱᱟ᱾ ᱱᱚᱛᱮ ᱱᱟᱣᱟᱱ ᱠᱨᱤᱥᱤ ᱟᱭᱤᱱ ᱵᱟᱹᱛᱤᱞ ᱨᱮᱱᱟᱜ ᱫᱟᱹᱵᱤ ᱛᱮ ᱵᱤᱠᱠᱷᱳᱵᱷ ᱚᱵᱚᱥᱛᱷᱟᱱ ᱨᱮᱠᱚ ᱥᱮᱞᱮᱫ ᱟᱠᱟᱱᱟ ᱯᱟᱧᱡᱟᱵᱽ ᱨᱮᱱ ᱠᱚᱝᱜᱨᱮᱥ, ᱥᱤᱨᱳᱢᱚᱱᱤ ᱟᱠᱟᱞᱤ ᱫᱚᱞ ᱨᱮᱱ ᱥᱟᱝᱥᱚᱫ ᱠᱚ ᱟᱨ ᱵᱤᱮᱥᱯᱤ ᱠᱚᱦᱚᱸ᱾ ᱥᱟᱯᱲᱟᱣ ᱟᱠᱷᱲᱟ ᱛᱟᱞᱟᱛᱮ ᱦᱚᱞᱟᱱᱚᱜ ᱴᱳᱠᱤᱭᱳ ᱚᱞᱤᱢᱯᱤᱠᱥ ᱠᱷᱮᱞᱚᱸᱰ ᱥᱮ ᱜᱮᱢᱥ ᱢᱩᱪᱟᱹᱫ ᱮᱱᱟ᱾ ᱠᱳᱨᱳᱱᱟ ᱚᱛᱚᱢᱟᱨᱤ ᱚᱡᱮᱛᱮ 2020 ᱥᱟᱞ ᱨᱮᱱᱟᱜ ᱜᱮᱢᱥ ᱢᱤᱫ ᱥᱮᱨᱢᱟ ᱛᱟᱭᱚᱢ ᱟᱠᱟᱱᱟ᱾ ᱢᱩᱪᱟᱹᱫ ᱢᱮᱱᱮᱠ ᱥᱚᱢᱟᱯᱛᱤ ᱚᱱᱩᱥᱴᱷᱟᱱ ᱨᱮ ᱵᱷᱟᱨᱚᱛ ᱨᱮᱱᱟᱜ ᱪᱤᱨ ᱮ ᱥᱟᱵ ᱞᱮᱫ ᱛᱟᱦᱮᱸ ᱠᱩᱥᱛᱤ ᱨᱮ ᱵᱨᱳᱧᱡᱽ ᱡᱤᱛᱠᱟᱹᱨᱤᱭᱟᱹ ᱵᱚᱡᱽᱨᱚᱝ ᱯᱩᱱᱤᱭᱟ᱾ ᱵᱷᱟᱨᱚᱛ ᱱᱤᱭᱟᱹ ᱫᱷᱟᱣ ᱫᱚ ᱢᱤᱫᱴᱟᱝ ᱥᱚᱱᱟ, ᱵᱟᱨᱭᱟ ᱨᱩᱯᱟᱹ, ᱯᱩᱱᱭᱟ ᱵᱨᱳᱧᱡᱽ ᱥᱟᱶᱛᱮ ᱮᱭᱟᱭ ᱜᱚᱴᱟᱝ ᱯᱚᱫᱚᱠ ᱮ ᱦᱟᱢᱮᱴ ᱟᱠᱟᱫᱟ᱾ ᱢᱟᱨᱠᱤᱱ ᱡᱩᱠᱛᱚᱨᱟᱥᱴᱨᱚ 39 ᱜᱚᱴᱟᱝ ᱥᱚᱱᱟ ᱥᱟᱶᱛᱮ 113 ᱜᱚᱴᱟᱝ ᱯᱚᱫᱚᱠ ᱱᱤᱭᱮᱛᱮ ᱛᱟᱹᱞᱤᱠᱟ ᱞᱤᱥᱴᱤ ᱨᱮ ᱞᱟᱯᱷᱟᱝ ᱛᱷᱚᱠ ᱮ ᱫᱟᱠᱷᱚᱞ ᱟᱠᱟᱫᱟ᱾ ᱫᱚᱥᱟᱨ ᱟᱠᱟᱱᱟᱭ ᱪᱤᱱ ᱟᱨ ᱥᱟᱯᱲᱟᱣ ᱛᱤᱱᱤᱡ ᱫᱤᱥᱚᱢ ᱡᱟᱯᱟᱱ ᱫᱚ ᱛᱮᱥᱟᱨ ᱴᱷᱟᱶ ᱮ ᱦᱟᱢᱮᱴ ᱟᱠᱟᱫᱟ᱾ ᱵᱤᱨᱵᱷᱩᱢ ᱨᱮᱭᱟᱜ ᱠᱷᱚᱭᱨᱟᱥᱳᱞ ᱵᱞᱚᱠ ᱜᱟᱝᱯᱩᱨ ᱨᱮ ᱦᱤᱝᱞᱳ ᱱᱟᱹᱭ ᱨᱮᱱᱟᱜ ᱫᱟᱜ ᱨᱮ ᱥᱮ ᱡᱚᱞᱚᱥᱨᱳᱛ ᱨᱮ ᱟᱠᱚᱴ ᱞᱮᱱ ᱯᱮ ᱡᱚᱱᱟ ᱵᱤᱡᱽᱞᱤ ᱰᱤᱯᱟᱨᱴᱢᱮᱱᱴ ᱠᱟᱹᱢᱤᱭᱟᱹ ᱠᱚ ᱛᱮᱦᱮᱧ ᱵᱷᱳᱨ ᱛᱮᱠᱚ ᱩᱫᱷᱟᱹᱨ ᱟᱠᱟᱫ ᱠᱚᱣᱟ ᱢᱮᱱᱛᱮ ᱵᱟᱰᱟᱭ ᱟᱠᱟᱱᱟ᱾ ᱚᱱᱛᱮ ᱫᱩᱵᱨᱟᱡᱽᱯᱩᱨ ᱵᱞᱚᱠ ᱯᱚᱞᱟᱥ ᱰᱟᱸᱜᱟ ᱟᱛᱳ ᱨᱮᱱ ᱵᱟᱥᱤᱱᱫᱟ 42 ᱥᱮᱨᱢᱟ ᱩᱢᱮᱨᱟᱱ ᱱᱚᱢᱤᱛᱟ ᱟᱠᱩᱲᱮ ᱦᱚᱞᱟᱱᱚᱜ ᱛᱤᱠᱤᱱ ᱥᱮᱫ ᱛᱮ ᱦᱤᱝᱞᱳ ᱱᱟᱹᱭ ᱨᱮ ᱛᱩᱯᱩᱱᱮ ᱥᱮᱱ ᱞᱮᱱ ᱨᱮ ᱩᱱᱩᱢ ᱟᱫ ᱟᱠᱟᱱᱟ, ᱮᱠᱷᱚᱱᱚ ᱵᱟᱭ ᱧᱟᱢᱚᱜ ᱠᱟᱱᱟ᱾ ᱵᱷᱟᱨᱚᱛ ᱨᱮᱱ ᱚᱞᱤᱢᱯᱤᱠ ᱯᱚᱫᱚᱠ ᱡᱤᱛᱠᱟᱹᱨᱤᱭᱟᱹ ᱠᱷᱮᱞᱳᱰᱤᱭᱟᱹ ᱠᱚ ᱛᱮᱦᱮᱧ ᱥᱯᱳᱨᱴᱥ ᱚᱛᱷᱚᱨᱤᱴᱤ ᱚᱯᱷ ᱤᱱᱰᱤᱭᱟ ᱯᱟᱦᱴᱟ ᱠᱷᱚᱱ ᱥᱟᱨᱦᱟᱣ ᱠᱚ ᱮᱢᱟ ᱠᱚᱣᱟ᱾ ᱱᱟᱣᱟ ᱫᱤᱞᱞᱤ ᱨᱮᱭᱟᱜ ᱢᱮᱡᱚᱨ ᱫᱷᱮᱱᱪᱟᱸᱫᱽ ᱥᱴᱮᱰᱤᱭᱟᱢ ᱨᱮ ᱮᱱᱟᱝ ᱛᱟᱨᱟᱥᱤᱧ ᱱᱚᱣᱟ ᱟᱠᱷᱲᱟ ᱫᱚ ᱥᱟᱯᱲᱟᱣ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱚᱜᱟᱥᱴ ᱪᱟᱸᱫᱚ ᱨᱮᱭᱟᱜ 9 ᱢᱟᱹᱦᱤᱛ᱾ ᱛᱮᱦᱮᱧᱟᱜ ᱫᱤᱱ ᱫᱚ ᱡᱮᱜᱮᱛ ᱡᱟᱠᱟᱛ ᱟᱹᱫᱤᱵᱟᱹᱥᱤ ᱢᱟᱦᱟ ᱢᱮᱱᱛᱮ ᱪᱷᱟᱹᱴᱭᱟᱹᱨ ᱟᱠᱟᱱᱟ᱾ ᱱᱚᱣᱟ ᱫᱤᱥᱟᱹ ᱠᱟᱛᱮ ᱜᱮ ᱱᱤᱛᱚᱜ ᱟᱸᱡᱚᱢ ᱛᱟᱵᱚᱱ ᱯᱮ ᱟᱹᱫᱤᱵᱟᱹᱥᱤ ᱢᱟᱦᱟ ᱵᱟᱵᱚᱛ ᱛᱮ ᱜᱟᱞᱢᱟᱨᱟᱣ᱾ ᱱᱚᱣᱟ ᱜᱟᱞᱢᱟᱨᱟᱣ ᱨᱮᱫᱚ ᱥᱮᱞᱮᱫ ᱟᱠᱟᱱᱟ ᱠᱚ ᱰᱚᱠᱴᱚᱨ ᱥᱤᱵ ᱥᱚᱝᱠᱚᱨ ᱥᱚᱨᱮᱱ, ᱯᱨᱚᱫᱤᱯ ᱠᱩᱢᱟᱨ ᱦᱟᱸᱥᱫᱟ ᱟᱨ ᱥᱩᱛᱚᱞᱟᱞ ᱥᱚᱨᱮᱱ᱾ ᱟᱜᱚᱥᱴ ᱪᱟᱸᱫᱚ 9 ᱢᱟᱹᱦᱤᱛ ᱫᱚ ᱡᱮᱜᱮᱛ ᱟᱹᱫᱤᱵᱟᱹᱥᱤ ᱢᱟᱦᱟ ᱞᱮᱠᱟᱛᱮ ᱢᱟᱱᱟᱜ ᱠᱟᱱᱟ᱾ ᱟᱨ ᱤᱱᱟᱹ ᱡᱮᱜᱮᱛ ᱟᱹᱫᱤᱵᱟᱹᱥᱤ ᱢᱟᱦᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱜ ᱠᱤᱱᱟᱹ ᱢᱟᱱᱚᱛᱟᱱ ᱰᱚᱠᱴᱚᱨ ᱥᱤᱵ ᱥᱚᱝᱠᱚᱨ ᱥᱚᱨᱮᱱ ᱟᱨ ᱢᱤᱫ ᱢᱟᱱᱚᱛᱟᱱ ᱯᱨᱚᱫᱤᱯ ᱠᱩᱢᱟᱨ ᱦᱟᱸᱥᱫᱟ᱾ ᱢᱟ ᱵᱟᱱᱟᱨ ᱜᱚᱢᱠᱮ ᱠᱤᱱ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ, ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾ ᱥᱤᱵ ᱥᱚᱝᱠᱚᱨ ᱥᱚᱨᱮᱱ, ᱟᱢ ᱴᱷᱮᱱ ᱮᱛᱚᱦᱚᱵ ᱨᱮᱜᱮ ᱠᱩᱠᱞᱤ ᱫᱚ, ᱟᱹᱫᱤᱵᱟᱹᱥᱤ ᱢᱟᱦᱟ ᱱᱚᱜᱼᱚᱭ ᱡᱮ ᱢᱟᱱᱟᱣ ᱮᱛᱚᱦᱚᱵ ᱨᱮᱱᱟᱜ ᱠᱟᱛᱷᱟ, ᱱᱤᱭᱟᱹ ᱵᱟᱵᱚᱛ ᱛᱮ ᱱᱟᱥᱮᱱᱟᱜ ᱞᱟᱹᱭ ᱛᱟᱵᱚᱱ ᱢᱮ᱾ ᱠᱟᱛᱷᱟ ᱫᱚ ᱮᱦᱚᱵ ᱞᱮᱱᱟ ᱟᱹᱰᱤ ᱟᱭᱢᱟ ᱫᱤᱱ ᱢᱟᱲᱟᱝ ᱨᱮᱜᱮ, ᱡᱮ ᱪᱟᱭᱩᱜᱟ ᱪᱤᱯ, ᱡᱟᱦᱟᱸᱭ ᱤᱭᱩᱨᱳᱯ ᱨᱤᱱᱤᱡ ᱢᱤᱫᱴᱟᱝ ᱢᱟᱹᱡᱷᱤ ᱞᱟᱹᱭ ᱜᱟᱱᱚᱜᱼᱟ, ᱚᱱᱟ ᱫᱤᱥᱚᱢ ᱨᱤᱱᱤᱡ, ᱩᱱᱤ 1923 ᱥᱟᱞ ᱨᱮᱜᱮ ᱯᱩᱱᱭᱟᱹ ᱜᱩᱥᱴᱤ ᱨᱤᱱᱤᱡ ᱡᱟᱦᱟᱸᱭ ᱢᱟᱹᱡᱷᱤ ᱠᱟᱱᱟᱭ ᱪᱟᱭᱩᱜᱟ, ᱩᱱᱤ ᱤᱭᱩᱱᱟᱭᱴᱮᱰ ᱱᱮᱥᱚᱱ ᱨᱮ ᱯᱩᱭᱞᱩᱭ ᱪᱟᱞᱟᱣ ᱞᱮᱱ ᱛᱟᱦᱮᱸᱫ᱾ ᱚᱸᱰᱮ ᱟᱡᱟᱜ ᱠᱟᱛᱷᱟ ᱞᱟᱹᱭ ᱠᱷᱟᱹᱛᱤᱨ ᱡᱮ ᱟᱞᱮ ᱚᱸᱰᱮᱱ ᱠᱚ ᱡᱟᱦᱟᱸᱭ ᱟᱹᱫᱤᱵᱟᱹᱥᱤ ᱠᱟᱱᱟ ᱠᱚ, ᱩᱱᱠᱩ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱠᱚ ᱠᱟᱛᱷᱟ ᱞᱟᱹᱭ᱾ ᱟᱫᱚ ᱯᱩᱭᱞᱩ ᱫᱚ ᱱᱚᱝᱠᱟ ᱦᱩᱭ ᱞᱮᱱᱟ, ᱡᱚᱠᱷᱚᱱ ᱱᱚᱣᱟ ᱠᱟᱛᱷᱟ ᱞᱟᱹᱞᱟᱹᱭ ᱪᱟᱞᱟᱣ ᱞᱮᱱᱟ, ᱟᱫᱚ ᱩᱱᱫᱚ ᱟᱡᱟᱜ ᱠᱟᱛᱷᱟ ᱵᱟᱠᱚ ᱟᱸᱡᱚᱢ ᱞᱮᱫᱟ, ᱥᱮ ᱥᱚᱢᱚᱭ ᱦᱚᱸ ᱵᱟᱠᱚ ᱮᱢᱟ ᱫᱮᱭᱟ᱾ ᱩᱱ ᱡᱚᱠᱷᱚᱡ ᱜᱮ ᱢᱟᱣᱨᱤ ᱡᱟᱹᱛᱤ ᱜᱩᱥᱴᱤ ᱨᱤᱱᱤᱡ ᱡᱟᱦᱟᱸᱭ ᱢᱟᱹᱡᱷᱤ, ᱩᱱᱤ ᱦᱚᱸ ᱪᱤᱯ ᱠᱟᱱᱟᱭ, ᱫᱷᱚᱨᱚᱢ ᱜᱩᱨᱩ ᱦᱚᱸᱠᱚ ᱢᱮᱛᱟᱭᱟ, ᱰᱟᱵᱽᱞᱤᱭᱩ ᱨᱚᱛᱱᱟ, ᱩᱱᱤ ᱪᱟᱞᱟᱣ ᱞᱮᱱᱟᱭ᱾ ᱩᱱᱤ ᱦᱚᱸ ᱟᱡᱟᱜ ᱠᱟᱛᱷᱟᱭ ᱞᱟᱹᱭ ᱞᱮᱫᱟ ᱟᱨ ᱞᱟᱹᱭ ᱞᱮᱫᱟᱭ ᱡᱮ 1840 ᱥᱟᱞ ᱨᱮ ᱤᱝᱨᱮᱡᱽ ᱥᱚᱨᱠᱟᱨ ᱡᱟᱦᱟᱸ ᱫᱤᱥᱚᱢ ᱟᱠᱚ ᱟᱨ ᱟᱠᱚ ᱡᱟᱹᱛᱤ ᱥᱟᱞᱟᱜ ᱢᱤᱫᱴᱟᱝ ᱪᱩᱠᱛᱤ ᱦᱩᱭ ᱞᱮᱱ ᱛᱟᱦᱮᱸᱫ, ᱚᱱᱟ ᱪᱩᱠᱛᱤ ᱵᱟᱠᱚ ᱢᱟᱱᱟᱣ ᱵᱟᱛᱟᱣ ᱮᱫᱟ, ᱡᱮ ᱱᱚᱣᱟ ᱠᱟᱛᱷᱟ ᱤᱧ ᱤᱭᱩᱱᱟᱭᱴᱮᱰ ᱱᱮᱥᱚᱱ ᱴᱷᱮᱱᱤᱧ ᱵᱟᱰᱟᱭ ᱦᱚᱪᱚᱭᱟ ᱟᱨ ᱱᱚᱣᱟ ᱱᱤᱭᱮ ᱡᱮᱱᱚ ᱠᱟᱹᱢᱤ ᱦᱚᱨᱟ ᱮᱦᱚᱵ ᱢᱟᱭ᱾ ᱟᱫᱚ ᱱᱚᱝᱠᱟ ᱛᱮᱜᱮ ᱯᱩᱭᱞᱩ ᱫᱚ ᱱᱟᱦᱟᱜ ᱟᱹᱫᱤᱵᱟᱹᱥᱤ ᱠᱚ ᱡᱟᱹᱛᱤ ᱥᱚᱝᱜᱷᱚ ᱴᱷᱮᱱ ᱠᱚ ᱥᱮᱴᱮᱨ ᱞᱮᱱᱟ᱾ ᱟᱨ ᱤᱱᱟᱹ ᱛᱟᱭᱱᱚᱢ ᱱᱚᱣᱟ ᱠᱟᱛᱷᱟ ᱫᱚ ᱵᱟᱨ ᱯᱮ ᱫᱚᱥᱚᱠ ᱡᱩᱫᱤ ᱞᱟᱹᱭ ᱜᱟᱱᱚᱜᱼᱟ, 10 ᱥᱮᱨᱢᱟ, 10 ᱥᱮᱨᱢᱟ, ᱯᱨᱟᱭ 1950 ᱥᱟᱞ ᱛᱟᱭᱱᱚᱢ ᱠᱷᱚᱱ ᱡᱟᱹᱛᱤ ᱥᱚᱝᱜᱷᱚ ᱱᱚᱣᱟ ᱠᱟᱛᱷᱟ ᱵᱟᱹᱭ ᱵᱟᱹᱭ ᱛᱮ ᱟᱛᱮᱱᱮ ᱮᱦᱚᱵ ᱠᱮᱫᱟ᱾ 1950 ᱥᱟᱞ ᱨᱮ ᱤᱱᱴᱟᱨᱱᱮᱥᱱᱟᱞ ᱞᱮᱵᱟᱨ ᱚᱨᱜᱟᱱᱟᱭᱡᱮᱥᱚᱱ ᱠᱚᱣᱟᱜ ᱢᱤᱫᱴᱟᱝ ᱠᱚᱱᱵᱷᱮᱱᱥᱚᱱ ᱦᱩᱭᱱᱟ᱾ ᱚᱸᱰᱮ ᱟᱵᱚ ᱵᱷᱟᱨᱚᱛ ᱫᱤᱥᱚᱢ ᱠᱷᱚᱱ ᱦᱚᱸ ᱟᱵᱚᱭᱤᱡ ᱡᱟᱦᱟᱸᱭ ᱯᱨᱚᱫᱷᱟᱱ ᱢᱚᱱᱛᱨᱤ ᱛᱟᱦᱮᱸ ᱞᱮᱱᱟᱭ, ᱡᱚᱣᱟᱦᱚᱨᱞᱟᱞ ᱱᱮᱦᱨᱩ, ᱪᱟᱞᱟᱣ ᱞᱮᱱ ᱛᱟᱦᱮᱸᱱᱟᱭ᱾ ᱤᱱᱟᱹ ᱛᱟᱭᱱᱚᱢ ᱫᱷᱟᱹᱨᱛᱤ ᱡᱟᱠᱟᱛ ᱨᱮ 60-70 ᱥᱚᱛᱚᱠ ᱨᱮᱫᱚ ᱜᱚᱴᱟ ᱫᱷᱟᱹᱨᱛᱤ ᱨᱤᱱ ᱡᱟᱦᱟᱸᱭ ᱟᱹᱫᱤᱵᱟᱹᱥᱤ ᱠᱚ ᱟᱠᱚᱣᱟᱜ ᱟᱹᱭᱫᱟᱹᱨ ᱠᱚ, ᱟᱠᱚᱣᱟᱜ ᱨᱮᱸᱜᱮᱡ ᱱᱟᱪᱟᱨ ᱫᱚᱥᱟ ᱠᱷᱟᱹᱛᱤᱨ ᱟᱨ ᱥᱟᱥᱮᱛ ᱠᱷᱚᱱ ᱵᱟᱧᱪᱟᱣ ᱠᱷᱟᱹᱛᱤᱨ ᱞᱟᱹᱲᱦᱟᱹᱭ ᱠᱚ ᱮᱦᱚᱵ ᱞᱮᱫᱟ᱾ ᱟᱨ ᱱᱚᱣᱟ ᱠᱟᱛᱷᱟ ᱵᱟᱹᱭ ᱵᱟᱹᱭ ᱛᱮ ᱡᱟᱹᱛᱤ ᱥᱚᱝᱜᱷᱚ ᱦᱚᱸᱭ ᱟᱛᱮᱱ ᱠᱮᱫᱟ᱾ ᱟᱫᱚ ᱚᱯᱷᱤᱥᱤᱭᱟᱞᱤ ᱫᱚ 1982 ᱥᱟᱞ ᱠᱷᱚᱱ ᱜᱮ ᱢᱤᱫᱴᱟᱝ ᱥᱟᱵ ᱠᱚᱢᱤᱥᱚᱱ ᱮ ᱛᱮᱭᱟᱨ ᱠᱮᱫᱟ, ᱡᱮ ᱟᱹᱫᱤᱵᱟᱹᱥᱤ ᱠᱚᱣᱟᱜ ᱡᱟᱦᱟᱸ ᱯᱨᱚᱴᱮᱠᱥᱚᱱ ᱟᱨ ᱩᱱᱠᱩᱣᱟᱜ ᱯᱨᱚᱢᱳᱥᱚᱱ, ᱟᱠᱚᱣᱟᱜ ᱦᱤᱭᱩᱢᱮᱱ ᱨᱟᱭᱤᱴᱥ ᱡᱟᱦᱟᱸ ᱢᱮᱱᱟᱜ ᱛᱟᱠᱚᱣᱟ, ᱟᱠᱚᱣᱟᱜ ᱢᱟᱱᱚᱵ ᱢᱟᱹᱱᱢᱤ ᱞᱮᱠᱟᱛᱮ ᱡᱟᱦᱟᱸ ᱟᱹᱭᱫᱟᱹᱨ ᱢᱮᱱᱟᱜ ᱛᱟᱠᱚᱣᱟ, ᱚᱱᱟ ᱵᱟᱧᱪᱟᱣ ᱫᱚᱦᱚ ᱟᱨ ᱚᱱᱟ ᱩᱛᱱᱟᱹᱣ ᱞᱟᱜᱟᱫ ᱢᱤᱫᱴᱟᱝ ᱥᱟᱵ ᱠᱚᱢᱤᱥᱚᱱ ᱮ ᱛᱮᱭᱟᱨ ᱠᱮᱫᱟ᱾ ᱟᱨ ᱤᱱᱟᱹ ᱛᱟᱭᱱᱚᱢ ᱜᱮ ᱱᱚᱣᱟ ᱤᱱᱴᱟᱨᱱᱮᱥᱱᱟᱞ ᱤᱭᱟᱨ ᱢᱮᱱᱛᱮ 1984 ᱫᱚᱭ ᱪᱷᱟᱹᱴᱭᱟᱹᱨ ᱠᱮᱫᱟ, ᱡᱮ ᱟᱹᱫᱤᱵᱟᱹᱥᱤ ᱥᱮᱨᱢᱟ ᱢᱮᱱᱛᱮ ᱮ ᱪᱷᱟᱹᱴᱭᱟᱹᱨ ᱠᱮᱫᱟ᱾ ᱟᱨ ᱤᱱᱟᱹ ᱥᱮᱨᱢᱟ ᱨᱮᱜᱮ 9 ᱟᱜᱚᱥᱴ ᱫᱚ ᱦᱟᱯᱮᱱ ᱥᱮᱨᱢᱟ ᱠᱷᱚᱡᱟᱜ ᱟᱹᱫᱤᱵᱟᱹᱥᱤ ᱢᱟᱦᱟ ᱢᱮᱱᱛᱮ ᱪᱷᱟᱹᱴᱭᱟᱹᱨᱚᱜᱼᱟ, ᱱᱚᱣᱟ ᱠᱟᱛᱷᱟ ᱦᱚᱸᱭ ᱞᱟᱹᱭ ᱥᱚᱫᱚᱨ ᱠᱮᱫᱟ᱾ ᱯᱨᱚᱫᱤᱯ, ᱱᱚᱣᱟ ᱵᱟᱠᱷᱨᱟ ᱛᱮ ᱱᱟᱥᱮᱱᱟᱜ ᱮᱢ ᱡᱩᱴᱤᱡᱟᱜᱼᱟ? 1982 ᱥᱟᱞ ᱨᱮ ᱡᱟᱦᱟᱸ ᱠᱚᱢᱤᱴᱤ ᱵᱮᱱᱟᱣ ᱞᱮᱱᱟ, The Working Group on Indigenous Populations, ᱩᱱᱠᱩᱣᱟᱜ ᱯᱷᱟᱥᱴ ᱵᱳᱭᱴᱷᱚᱠ ᱥᱮ ᱢᱤᱴᱤᱝ ᱫᱚ ᱦᱩᱭ ᱞᱮᱱᱟ 9 ᱟᱜᱚᱥᱴ᱾ ᱡᱟᱨ ᱯᱷᱚᱞᱮ ᱯᱚᱨᱚᱵᱚᱨᱛᱤ ᱠᱟᱞ ᱨᱮ ᱡᱚᱠᱷᱚᱱ 1994 ᱥᱟᱞ ᱠᱷᱚᱱ ᱡᱚᱠᱷᱚᱱ ᱜᱚᱴᱟᱭᱮᱱᱟ ᱡᱮ ᱥᱮᱨᱢᱟ ᱨᱮ ᱢᱤᱫᱴᱟᱝ ᱫᱤᱱ ᱟᱵᱚ ᱱᱚᱣᱟ ᱟᱹᱫᱤᱵᱟᱹᱥᱤ ᱫᱤᱵᱚᱥ ᱥᱮ ᱟᱹᱫᱤᱵᱟᱹᱥᱤ ᱢᱟᱦᱟ ᱢᱮᱱᱛᱮ ᱵᱚᱱ ᱢᱟᱱᱟᱣ ᱟᱵᱚᱱ, ᱛᱚᱠᱷᱚᱱ ᱚᱱᱟ ᱫᱤᱱ ᱡᱟᱦᱟᱸ ᱯᱷᱟᱥᱴ ᱢᱤᱴᱤᱝ ᱠᱚᱨᱟᱣ ᱞᱮᱫᱟ ᱠᱚ, ᱡᱮᱦᱮᱛᱩ 9 ᱟᱜᱚᱥᱴ ᱜᱮ ᱯᱳᱭᱞᱳ ᱢᱤᱴᱤᱝ ᱦᱩᱭ ᱞᱮᱱ ᱛᱟᱦᱮᱸ ᱚᱱᱟ ᱠᱚᱢᱤᱴᱤᱭᱟᱜ, ᱚᱱᱟ ᱠᱷᱟᱹᱛᱤᱨ ᱛᱮ 9 ᱟᱜᱚᱥᱴ ᱫᱤᱱ ᱜᱮ ᱩᱪᱷᱟᱹᱱ ᱮᱱᱟ ᱡᱮ ᱮᱨᱯᱚᱨᱮ ᱯᱨᱚᱛᱮᱠ ᱥᱮᱨᱢᱟ ᱱᱚᱣᱟ 9 ᱟᱜᱚᱥᱴ ᱜᱮ ᱟᱹᱫᱤᱵᱟᱹᱥᱤ ᱢᱟᱦᱟ ᱢᱮᱱᱛᱮ ᱢᱟᱱᱟᱜᱼᱟ᱾ ᱩᱱᱠᱩ ᱤᱱᱰᱤᱡᱤᱱᱟᱥ ᱢᱮᱱᱛᱮ ᱫᱚ ᱚᱠᱚᱭ ᱠᱚᱠᱚ ᱵᱩᱡᱷᱟᱹᱜ ᱠᱟᱱᱟ? ᱥᱤᱵ ᱥᱚᱝᱠᱚᱨ ᱫᱟ? ᱵᱨᱤᱴᱤᱥ ᱥᱮ ᱤᱝᱨᱮᱡᱽ ᱠᱚᱣᱟᱜ ᱥᱟᱥᱚᱱ ᱵᱮᱵᱚᱥᱛᱷᱟ ᱢᱟᱲᱟᱝ ᱠᱷᱚᱱ ᱠᱚ ᱛᱟᱦᱮᱸ ᱞᱮᱱᱟ᱾ ᱡᱟᱦᱟᱸᱭ ᱡᱟᱹᱛᱤ ᱜᱮ ᱦᱮᱡ ᱢᱟᱲᱟᱝ ᱟᱠᱟᱱᱟ ᱠᱚ, ᱡᱟᱦᱟᱸᱭ ᱚᱱᱟ ᱚᱛ ᱦᱟᱥᱟ ᱨᱮ ᱡᱟᱦᱟᱸᱭ ᱢᱟᱲᱟᱝ ᱠᱷᱚᱱᱮ ᱛᱟᱦᱮᱸ ᱞᱮᱱᱟ, ᱩᱱᱤ ᱜᱮ ᱦᱩᱭᱩᱜ ᱠᱟᱱᱟᱭ ᱚᱸᱰᱮᱱᱤᱡ ᱤᱱᱰᱤᱡᱤᱱᱟᱥ ᱦᱚᱲ᱾ ᱤᱱᱰᱤᱡᱤᱱᱟᱥ ᱨᱮᱱᱟᱜ ᱡᱟᱦᱟᱸ ᱰᱮᱯᱷᱤᱱᱮᱥᱚᱱ, ᱱᱚᱣᱟ ᱛᱚ ᱢᱤᱫᱴᱟᱝ ᱰᱮᱯᱷᱤᱱᱮᱥᱚᱱ ᱫᱚ ᱵᱟᱹᱱᱩᱜᱼᱟ, ᱱᱚᱣᱟ ᱫᱚ ᱟᱹᱰᱤ ᱟᱭᱢᱟ ᱜᱚᱴᱟᱝ ᱰᱮᱯᱷᱤᱱᱮᱥᱚᱱ ᱢᱮᱱᱟᱜᱼᱟ᱾ ᱪᱮᱫᱟᱜ ᱥᱮ ᱵᱤᱵᱷᱤᱱᱱᱚ ᱫᱤᱥᱚᱢ ᱨᱮᱫᱚ ᱯᱚᱨᱤᱥᱛᱷᱤᱛᱤ ᱫᱚ ᱵᱷᱮᱜᱟᱨ ᱜᱮᱭᱟ, ᱡᱟᱨ ᱯᱷᱚᱞᱮ ᱯᱨᱚᱛᱤᱴᱟ ᱫᱤᱥᱚᱢ ᱞᱟᱹᱜᱤᱫ ᱡᱟᱦᱟᱸ ᱤᱱᱰᱤᱡᱤᱱᱟᱥ ᱰᱮᱯᱷᱤᱱᱮᱥᱚᱱ, ᱚᱱᱟ ᱦᱚᱸ ᱛᱚ ᱢᱤᱫ ᱵᱟᱝ ᱦᱩᱭᱩᱜᱼᱟ᱾ ᱵᱟᱝ ᱢᱤᱫᱼᱟ᱾ ᱛᱚᱵᱮ ᱡᱟᱦᱟᱸ ᱡᱷᱚᱛᱚ ᱥᱤᱵ ᱥᱚᱝᱠᱚᱨ ᱵᱟᱹᱵᱩ ᱡᱟᱦᱟᱸ ᱞᱟᱹᱭ ᱠᱮᱫᱟ, ᱚᱱᱟ ᱫᱚ ᱡᱷᱚᱛᱚ ᱠᱷᱚᱱ ᱪᱚᱞᱛᱤ ᱰᱮᱯᱷᱤᱱᱮᱥᱚᱱ ᱥᱮ ᱡᱷᱚᱛᱚ ᱠᱷᱚᱱ ᱢᱟᱱᱱᱚ ᱰᱮᱯᱷᱤᱱᱮᱥᱚᱱ᱾ ᱢᱮᱱᱠᱷᱟᱱ ᱤᱭᱩᱱᱟᱭᱴᱮᱰ ᱱᱮᱥᱚᱱᱥ ᱟᱜ ᱢᱮᱫ ᱛᱮ ᱚᱠᱚᱭ ᱠᱚᱫᱚ ᱤᱱᱰᱤᱡᱤᱱᱟᱥ ᱢᱮᱱᱛᱮ ᱠᱚ ᱞᱮᱠᱷᱟᱜ ᱠᱟᱱᱟ, ᱟᱨ ᱵᱷᱟᱨᱚᱛ ᱨᱮᱱᱟᱜ ᱠᱟᱛᱷᱟ ᱵᱚᱱ ᱩᱭᱦᱟᱹᱨ ᱠᱷᱟᱱ ᱫᱚ ᱱᱚᱰᱮ ᱫᱚ ᱚᱠᱚᱭ ᱠᱚ ᱱᱤᱭᱟᱹ ᱛᱷᱚᱠ ᱨᱮᱠᱚ ᱯᱟᱲᱟᱜ ᱠᱟᱱᱟ? ᱮᱠᱷᱚᱱ ᱵᱷᱟᱨᱚᱛᱟᱜ ᱠᱟᱛᱷᱟ ᱡᱩᱫᱤ ᱵᱚᱱ ᱞᱟᱹᱭᱟ, ᱛᱟᱦᱞᱮ ᱱᱚᱰᱮ ᱢᱤᱫᱴᱟᱝ ᱠᱟᱛᱷᱟ ᱞᱟᱹᱭ ᱦᱩᱭᱩᱜᱼᱟ ᱡᱮ 2007 ᱥᱟᱞ ᱨᱮ ᱱᱚᱣᱟ ᱨᱟᱥᱴᱨᱚ ᱥᱚᱝᱜᱷᱚ ᱯᱟᱦᱴᱟ ᱠᱷᱚᱱ ᱢᱤᱫᱴᱟᱝ United Nations Declaration on Indigenous Peoples' Right, ᱢᱟᱱᱮ ᱤᱱᱰᱤᱡᱤᱱᱟᱥ ᱢᱟᱹᱱᱢᱤ ᱠᱚᱣᱟᱜ ᱪᱮᱫ ᱦᱚᱠ ᱟᱭᱫᱟᱨ, ᱚᱱᱟ ᱤᱫᱤ ᱠᱟᱛᱮ ᱢᱤᱫᱴᱟᱝ ᱫᱟᱹᱵᱤ ᱥᱚᱱᱚᱫ ᱠᱚ ᱵᱮᱱᱟᱣ ᱞᱮᱫᱟ᱾ ᱮᱵᱚᱝ ᱚᱱᱟ ᱫᱚ ᱯᱷᱟᱭᱱᱟᱞ ᱮᱯᱨᱩᱵᱷ ᱞᱮᱱᱟ 2007 ᱥᱟᱞ ᱨᱮ᱾ ᱮᱵᱚᱝ ᱡᱷᱚᱛᱚ ᱫᱤᱥᱚᱢ ᱜᱮ ᱞᱟᱹᱭ ᱦᱩᱭ ᱞᱮᱱᱟ ᱡᱮ ᱱᱚᱣᱟ ᱟᱯᱮ ᱡᱩᱫᱤ ᱯᱮ ᱥᱚᱦᱢᱚᱛ ᱯᱮ ᱢᱚᱱᱮ ᱠᱷᱟᱱ ᱱᱚᱣᱟ ᱨᱮ ᱥᱳᱭ ᱯᱮ᱾ ᱛᱚ ᱵᱷᱟᱨᱚᱛ ᱦᱚᱸ ᱢᱤᱫᱴᱟᱝ ᱫᱤᱥᱚᱢ ᱠᱟᱱᱟ ᱡᱟᱦᱟᱸ ᱫᱚ ᱱᱚᱣᱟ ᱫᱟᱹᱵᱤ ᱥᱚᱱᱚᱫ ᱨᱮ ᱟᱡ ᱥᱳᱭ ᱠᱟᱫᱟᱭ᱾ ᱠᱤᱱᱛᱩ ᱵᱷᱟᱨᱚᱛᱟᱜ ᱵᱚᱠᱛᱚᱵᱵᱚ ᱫᱚ ᱦᱩᱭᱩᱜ ᱠᱟᱱᱟ, ᱨᱟᱥᱴᱨᱚ ᱥᱚᱝᱜᱷᱚ ᱡᱟᱦᱟᱸ ᱤᱱᱰᱤᱡᱤᱱᱟᱥ ᱨᱮᱱᱟᱜ ᱡᱟᱦᱟᱸ ᱰᱮᱯᱷᱤᱱᱮᱥᱚᱱ ᱮᱢᱚᱜ ᱠᱟᱱᱟᱭ, ᱚᱱᱟ ᱞᱮᱠᱟ ᱠᱟᱛᱮ ᱵᱷᱟᱨᱚᱛ ᱨᱮ ᱠᱤᱱᱛᱩ ᱠᱳᱱᱳ ᱤᱱᱰᱤᱡᱤᱱᱟᱥ ᱯᱤᱯᱚᱞ ᱫᱚ ᱵᱟᱹᱱᱩᱜᱼᱟ᱾ ᱠᱤᱱᱛᱩ ᱵᱮᱥᱚᱨᱠᱟᱨᱤ ᱥᱛᱚᱨ ᱨᱮ ᱵᱷᱟᱨᱚᱛᱵᱚᱨᱥᱚ ᱨᱮ ᱡᱟᱦᱟᱸᱭ ᱵᱚᱱ ᱢᱮᱛᱟ ᱠᱚᱣᱟ ᱥᱚᱨᱠᱟᱨᱤ ᱵᱷᱟᱵᱽᱛᱮ ᱴᱨᱟᱭᱵᱟᱞ, ᱥᱤᱰᱩᱞ ᱴᱨᱟᱭᱤᱵᱽ, ᱱᱩᱠᱩ ᱜᱮ ᱠᱤᱱᱛᱩ ᱢᱟᱱᱮ ᱤᱱᱰᱤᱡᱤᱱᱟᱥ ᱟᱜ ᱡᱟᱦᱟᱸ ᱠᱨᱟᱭᱴᱮᱨᱤᱭᱟ, ᱚᱱᱟ ᱥᱟᱝ ᱟᱹᱰᱤ ᱜᱟᱱ ᱥᱟᱢᱚᱧᱡᱚᱥᱥᱚ ᱢᱮᱱᱟᱜᱼᱟ᱾ ᱤᱧᱟᱹᱜ ᱠᱟᱛᱷᱟ ᱦᱚᱸ ᱱᱚᱰᱮ ᱠᱟᱹᱴᱤᱡ ᱪᱩᱞᱩᱝ ᱞᱟᱹᱭ ᱜᱟᱱᱚᱜᱼᱟ᱾ ᱥᱩᱫᱷᱩ ᱟᱵᱚ ᱵᱷᱟᱨᱚᱛ ᱫᱤᱥᱚᱢ ᱨᱮᱫᱚ ᱵᱟᱝᱟ, ᱟᱵᱚ ᱮᱥᱤᱭᱟ ᱟᱨ ᱟᱯᱷᱨᱤᱠᱟ ᱡᱟᱦᱟᱸ ᱢᱚᱦᱟ ᱫᱤᱥᱚᱢ ᱠᱚ ᱞᱟᱹᱭᱟ, ᱱᱤᱭᱟᱹ ᱵᱟᱨᱭᱟ ᱫᱤᱥᱚᱢ ᱠᱷᱮᱛᱨᱮ ᱜᱮ ᱱᱚᱣᱟ ᱤᱱᱰᱤᱡᱤᱱᱟᱥ ᱠᱟᱛᱷᱟ ᱞᱟᱹᱭ ᱨᱮ ᱚᱸᱰᱮᱱ ᱠᱚ ᱫᱤᱥᱚᱢ ᱥᱚᱨᱠᱟᱨ ᱠᱚᱣᱟᱜ ᱟᱯᱚᱛᱛᱤ ᱢᱮᱱᱟᱜᱼᱟ᱾ ᱢᱮᱱᱠᱷᱟᱱ ᱮᱱᱛᱮ ᱨᱮᱦᱚᱸ ᱟᱵᱚ ᱡᱩᱫᱤ ᱠᱷᱩᱵ ᱱᱟᱯᱟᱭ ᱵᱷᱟᱵᱽᱛᱮ ᱟᱵᱚ ᱚᱱᱟ ᱰᱮᱯᱷᱤᱱᱮᱥᱚᱱ ᱵᱚᱱ ᱧᱮᱞᱟ, ᱵᱚᱱ ᱯᱟᱲᱦᱟᱣᱟᱵᱚᱱ, ᱛᱚᱵᱮᱱᱟᱝ ᱵᱚᱱ ᱵᱩᱡᱷᱟᱹᱣᱟ ᱡᱮ ᱟᱵᱚ ᱮᱥᱤᱭᱟ ᱢᱚᱦᱟᱫᱮᱥ ᱨᱮᱫᱚ ᱚᱠᱚᱭ ᱠᱟᱱᱟ ᱠᱚ ᱛᱟᱦᱚᱞᱮ ᱤᱱᱰᱤᱡᱤᱱᱟᱥ? ᱱᱚᱰᱮ ᱠᱤ ᱵᱟᱹᱪᱩᱜ ᱠᱚᱣᱟ? ᱢᱮᱱᱟᱜ ᱠᱚᱜᱮᱭᱟ ᱯᱟᱞᱮᱱ᱾ ᱩᱱᱠᱩ ᱫᱚ ᱚᱠᱚᱭ ᱠᱚ ᱢᱮᱛᱟ ᱠᱚ ᱠᱟᱱᱟ? ᱡᱮ ᱟᱹᱫᱤᱵᱟᱹᱥᱤ ᱠᱟᱱᱟ ᱠᱚ ᱡᱟᱦᱟᱸᱭ, ᱴᱨᱟᱭᱵᱮᱞ ᱯᱤᱯᱩᱞᱥ ᱢᱮᱱᱛᱮ ᱡᱟᱦᱟᱸᱭ ᱠᱚ ᱞᱮᱠᱷᱟᱜ ᱠᱟᱱᱟ, ᱦᱤᱞ ᱴᱨᱟᱭᱤᱵᱥ ᱢᱮᱱᱛᱮ ᱡᱟᱦᱟᱸᱭ ᱠᱚ ᱞᱮᱠᱷᱟᱜ ᱠᱟᱱᱟ, ᱥᱤᱰᱩᱞ ᱴᱨᱟᱭᱤᱵ ᱢᱮᱱᱛᱮ ᱡᱟᱦᱟᱸᱭ ᱠᱚ ᱞᱮᱠᱷᱟᱜ ᱠᱟᱱᱟ, ᱱᱩᱠᱩ ᱜᱮ ᱤᱱᱰᱤᱡᱤᱱᱟᱥ ᱯᱤᱯᱩᱞ ᱫᱚ ᱞᱟᱹᱭ ᱜᱟᱱᱚᱜᱼᱟ᱾ ᱟᱹᱰᱤ ᱱᱟᱯᱟᱭ ᱠᱟᱛᱷᱟ᱾ ᱢᱮᱱᱠᱷᱟᱱ ᱱᱚᱜᱼᱚᱭ ᱡᱮ ᱤᱭᱩᱱᱟᱭᱴᱮᱰ ᱚᱨᱜᱟᱱᱟᱭᱡᱮᱥᱚᱱ ᱨᱮᱱᱟᱜ ᱥᱟᱹᱦᱤ ᱡᱩᱦᱤ ᱛᱮ ᱟᱹᱫᱤᱵᱟᱹᱥᱤ ᱥᱚᱛᱚᱠ 2005 ᱠᱷᱚᱱᱟᱜ 2014 ᱦᱟᱹᱵᱤᱡ ᱫᱚᱦᱲᱟ ᱛᱮ ᱞᱟᱹᱭ ᱥᱟᱰᱮᱭᱮᱱᱟ, ᱟᱹᱫᱤᱵᱟᱹᱥᱤ ᱢᱟᱦᱟ ᱢᱟᱱᱟᱣ ᱨᱮᱱᱟᱜ ᱩᱭᱦᱟᱹᱨ ᱵᱷᱟᱵᱽᱱᱟ ᱦᱩᱭᱱᱟ᱾ ᱱᱚᱣᱟ ᱨᱮᱱᱟᱜ ᱦᱩᱫᱤᱥ ᱥᱮ ᱡᱚᱥ ᱫᱚ ᱪᱮᱫ ᱪᱮᱫ ᱛᱟᱦᱮᱸ ᱠᱟᱱᱟ, ᱢᱟᱱᱚᱛᱟᱱ ᱯᱨᱚᱫᱤᱯ ᱠᱩᱢᱟᱨ ᱦᱟᱸᱥᱫᱟ? ᱯᱳᱭᱞᱳ ᱡᱚᱠᱷᱚᱱ ᱟᱹᱫᱤᱵᱟᱹᱥᱤ ᱫᱚᱥᱚᱠ ᱠᱚ ᱜᱷᱳᱥᱚᱱᱟᱭᱟ, ᱥᱟᱢᱟᱝ ᱨᱮ ᱠᱤᱪᱷᱩ ᱡᱚᱥ ᱠᱚ ᱫᱚᱦᱚ ᱞᱮᱫᱟ᱾ ᱛᱟᱨ ᱢᱚᱫᱽᱫᱷᱮ ᱫᱚ ᱢᱤᱫᱴᱟᱝ ᱫᱚ ᱦᱩᱭᱩᱜ ᱠᱟᱱᱟ ᱟᱹᱫᱤᱵᱟᱹᱥᱤ ᱥᱮ ᱱᱩᱠᱩ ᱤᱱᱰᱤᱡᱤᱱᱟᱥ ᱢᱟᱹᱱᱢᱤ ᱠᱚᱣᱟᱜ ᱡᱟᱦᱟᱸ ᱠᱷᱟᱨᱟᱯ ᱚᱵᱚᱥᱛᱷᱟ, ᱡᱟᱦᱟᱸ ᱡᱮ ᱫᱩᱠ, ᱡᱟᱦᱟᱸ ᱫᱩᱨᱫᱚᱥᱟ ᱨᱮ ᱢᱮᱱᱟᱜ ᱠᱚᱣᱟ, ᱚᱱᱟ ᱪᱮᱛᱟᱱ ᱥᱟᱱᱟᱢ ᱦᱚᱲᱟᱜ, ᱥᱤᱵᱤᱞ ᱥᱳᱥᱟᱭᱴᱤ ᱮᱵᱚᱝ ᱚᱱᱟ ᱫᱤᱥᱚᱢ ᱨᱮᱱ ᱥᱚᱨᱠᱟᱨ ᱵᱟᱦᱟᱫᱩᱨ ᱠᱚᱣᱟᱜ ᱢᱤᱫᱴᱟᱝ ᱥᱚᱪᱮᱛᱚᱱᱚᱛᱟ, ᱡᱮ ᱡᱟᱛᱮ ᱱᱩᱠᱩᱣᱟᱜ ᱚᱵᱚᱥᱛᱷᱟ ᱯᱚᱨᱤᱵᱚᱨᱛᱚᱱ ᱜᱟᱱᱚᱜᱼᱟ ᱮᱵᱚᱝ ᱟᱨᱚ ᱰᱮᱵᱷᱞᱚᱯᱢᱮᱱᱴ ᱥᱮᱫ ᱤᱫᱤ ᱜᱟᱱᱚᱜᱼᱟ᱾ ᱤᱧᱟᱹᱜ ᱦᱚᱸ ᱱᱚᱰᱮ ᱠᱤᱪᱷᱩ ᱞᱟᱹᱭ ᱨᱮᱭᱟᱜ ᱫᱚ ᱱᱚᱝᱠᱟ ᱜᱮ, ᱫᱷᱟᱹᱨᱛᱤ ᱨᱮ ᱡᱟᱦᱟᱸ declaration, United Nation Declaration of Indigenous Peoples 2007, 13 September ᱡᱟᱦᱟᱸᱭ ᱦᱟᱛᱟᱣ ᱞᱮᱱᱟ, ᱛᱚ ᱚᱸᱰᱮ ᱫᱚ ᱟᱭᱢᱟ ᱜᱟᱱ ᱠᱟᱛᱷᱟ ᱨᱮᱜᱮ ᱚᱞ ᱢᱮᱱᱟᱜᱼᱟ ᱡᱮ ᱟᱠᱚᱣᱟᱜ ᱚᱛ ᱦᱟᱥᱟ ᱨᱮᱭᱟᱜ ᱟᱹᱭᱫᱟᱹᱨ, ᱟᱠᱚᱣᱟᱜ ᱠᱟᱞᱪᱟᱨ ᱨᱮᱭᱟᱜ ᱟᱹᱭᱫᱟᱹᱨ, ᱟᱠᱚᱣᱟᱜ ᱚᱞᱚᱜ ᱯᱟᱲᱦᱟᱣ ᱨᱮᱭᱟᱜ ᱟᱹᱭᱫᱟᱹᱨ, ᱟᱠᱚᱣᱟᱜ ᱨᱮᱸᱜᱮᱡ ᱫᱩᱠ ᱫᱚᱥᱟ ᱠᱷᱚᱱ ᱵᱟᱧᱪᱟᱣ ᱨᱮᱭᱟᱜ ᱟᱹᱭᱫᱟᱹᱨ, ᱱᱚᱣᱟ ᱥᱟᱱᱟᱢᱟᱜ ᱠᱟᱛᱷᱟ ᱜᱮ ᱚᱞ ᱢᱮᱱᱟᱜᱼᱟ᱾ ᱟᱫᱚ ᱫᱤᱥᱚᱢ ᱥᱚᱨᱠᱟᱨ ᱯᱟᱦᱴᱟ ᱠᱷᱚᱱ ᱦᱚᱸ ᱱᱚᱣᱟ ᱱᱤᱭᱮ ᱟᱹᱱᱤᱵᱷᱟᱹᱵᱤᱭ ᱫᱟᱠᱚ᱾ ᱟᱵᱚ ᱵᱷᱟᱨᱚᱛ ᱫᱤᱥᱚᱢ ᱨᱮ ᱡᱩᱫᱤ ᱱᱚᱣᱟ ᱵᱚᱱ ᱧᱮᱞᱟ ᱡᱮ ᱟᱵᱚ ᱫᱤᱥᱚᱢ ᱨᱮᱭᱟᱜ ᱟᱹᱫᱤᱵᱟᱹᱥᱤ ᱠᱚᱣᱟᱜ ᱡᱟᱦᱟᱸ ᱚᱵᱚᱥᱛᱷᱟ, ᱛᱚ ᱱᱩᱠᱩ ᱚᱛ ᱦᱟᱥᱟ ᱨᱮᱭᱟᱜ ᱟᱹᱭᱫᱟᱹᱨ ᱠᱷᱟᱹᱛᱤᱨ ᱛᱮᱦᱮᱧ ᱢᱮᱱᱟᱜᱼᱟ ᱥᱮ ᱵᱟᱝᱟ? ᱟᱵᱚ ᱡᱩᱫᱤ ᱵᱚᱱ ᱧᱮᱞᱟ, ᱧᱮᱞᱟᱵᱚᱱ ᱥᱚᱝᱵᱤᱫᱷᱟᱱ ᱨᱮ ᱟᱵᱚᱣᱟᱜ ᱵᱟᱨᱭᱟ ᱦᱟᱹᱴᱤᱧ ᱢᱮᱱᱟᱜᱼᱟ, ᱢᱤᱫᱴᱟᱝ ᱫᱚ ᱯᱷᱤᱯᱛᱷ ᱥᱤᱰᱩᱞ, ᱢᱤᱫᱴᱟᱝ ᱫᱚ ᱥᱤᱠᱥᱛᱷ ᱥᱤᱰᱩᱞ᱾ ᱥᱤᱠᱥᱛᱷ ᱥᱤᱰᱩᱞ ᱨᱮ ᱡᱟᱦᱟᱸᱭ ᱢᱮᱱᱟᱜ ᱠᱚ ᱟᱹᱫᱤᱵᱟᱹᱥᱤ, ᱟᱫᱚ ᱩᱱᱠᱩ ᱫᱚ ᱟᱹᱫᱤᱵᱟᱹᱥᱤ ᱨᱟᱡᱽᱡᱚ ᱢᱮᱱᱛᱮ ᱪᱷᱟᱹᱴᱭᱟᱹᱨ ᱟᱠᱟᱱ ᱛᱟᱠᱚᱣᱟ, ᱴᱨᱟᱭᱵᱮᱞ ᱥᱴᱮᱴ᱾ ᱟᱨ ᱟᱵᱚ ᱡᱟᱦᱟᱸ ᱯᱷᱤᱯᱛᱷ ᱥᱤᱰᱩᱞ ᱨᱮ ᱢᱮᱱᱟᱜ ᱠᱚᱣᱟ, ᱡᱟᱦᱟᱸ ᱨᱟᱡᱽᱡᱚ ᱠᱚ ᱢᱮᱱᱟᱜ, ᱚᱱᱟ ᱠᱚᱫᱚ ᱯᱚᱧᱪᱟᱭᱮᱛ ᱮᱠᱥᱴᱮᱱᱥᱚᱱ ᱥᱤᱰᱩᱞ ᱮᱨᱤᱭᱟ ᱢᱮᱱᱛᱮ ᱪᱷᱟᱹᱴᱭᱟᱹᱨ ᱟᱠᱟᱱᱟ᱾ ᱯᱮᱥᱟ᱾ ᱯᱮᱥᱟ ᱡᱟᱦᱟᱸ ᱮᱠᱴ ᱛᱟᱞᱟᱛᱮ ᱪᱷᱟᱹᱴᱭᱟᱹᱨ ᱟᱠᱟᱱᱟ᱾ ᱟᱫᱚ ᱚᱸᱰᱮᱱ ᱠᱚ ᱟᱹᱫᱤᱵᱟᱹᱥᱤ ᱠᱚ ᱚᱸᱰᱮᱱ ᱠᱚ ᱚᱛ ᱦᱟᱥᱟ ᱨᱮᱭᱟᱜ ᱟᱹᱭᱫᱟᱹᱨ ᱠᱚ ᱧᱟᱢ ᱢᱟ, ᱱᱚᱣᱟ ᱞᱟᱜᱟᱫ ᱵᱷᱟᱨᱚᱛ ᱥᱚᱨᱠᱟᱨ ᱯᱟᱦᱴᱟ ᱠᱷᱚᱱ ᱠᱩᱨᱩᱢᱩᱴᱩ ᱢᱮᱱᱟᱜᱼᱟ᱾ ᱟᱨ ᱟᱠᱚᱣᱟᱜ ᱠᱟᱞᱪᱟᱨ ᱵᱟᱧᱪᱟᱣ ᱞᱟᱜᱟᱫ, ᱟᱠᱚᱣᱟᱜ ᱫᱷᱚᱨᱚᱢ ᱵᱟᱧᱪᱟᱣ ᱞᱟᱜᱟᱫ ᱚᱱᱟ ᱯᱚᱧᱪᱟᱭᱮᱛ ᱮᱠᱥᱴᱮᱱᱥᱚᱱ ᱥᱤᱰᱩᱞ ᱮᱨᱤᱭᱟ ᱮᱠᱴ ᱛᱟᱞᱟ ᱛᱮᱜᱮ ᱚᱱᱟ ᱨᱮᱭᱟᱜ ᱢᱤᱫᱴᱟᱝ ᱥᱤᱠᱨᱤᱛᱤ ᱦᱚᱸ ᱥᱚᱨᱠᱟᱨᱮ ᱮᱢ ᱟᱠᱟᱫᱟ᱾ ᱱᱚᱰᱮ ᱜᱮ ᱡᱟᱹᱱᱤᱡ ᱟᱹᱫᱤᱵᱟᱹᱥᱤ ᱢᱟᱦᱟ ᱨᱮᱭᱟᱜ ᱡᱚᱥ ᱫᱚ ᱵᱷᱟᱨᱚᱛ ᱥᱚᱨᱠᱟᱨ ᱯᱟᱦᱴᱟ ᱠᱷᱚᱱ ᱫᱚ ᱞᱟᱹᱭ ᱜᱟᱱᱚᱜᱼᱟ, ᱡᱮ ᱡᱟᱦᱟᱸ 2007 ᱨᱮ ᱰᱤᱠᱞᱟᱨᱮᱥᱚᱱ ᱦᱩᱭ ᱠᱟᱱᱟ, ᱚᱱᱟ ᱫᱚ ᱟᱵᱚᱣᱟᱜ ᱥᱟᱹᱫᱷᱤᱱ ᱛᱟᱭᱱᱚᱢ ᱛᱟᱭᱱᱚᱢ ᱠᱷᱚᱱᱟᱜ ᱜᱮ ᱵᱷᱟᱨᱚᱛ ᱥᱚᱨᱠᱟᱨ ᱯᱟᱦᱴᱟ ᱠᱷᱚᱱ ᱢᱟᱲᱟᱝ ᱠᱷᱚᱱ ᱜᱮ ᱟᱹᱱᱤᱵᱷᱟᱹᱵᱤ ᱛᱟᱦᱮᱸ ᱞᱮᱱᱟ ᱯᱟᱞᱮᱱ᱾ ᱱᱮᱥ ᱫᱚ ᱵᱟᱝᱢᱟ ᱱᱤᱭᱟᱹ ᱡᱮᱜᱮᱛ ᱡᱟᱦᱟᱸ ᱟᱹᱫᱤᱵᱟᱹᱥᱤ ᱢᱟᱦᱟ ᱯᱟᱞᱟᱜ ᱠᱟᱱ ᱫᱚ, ᱤᱱᱟᱹ ᱨᱮᱱᱟᱜ ᱢᱤᱫᱴᱮᱱ ᱨᱟᱭᱤᱴ ᱴᱩ ᱮᱰᱩᱠᱮᱥᱚᱱ, ᱢᱟᱱᱮ ᱥᱤᱠᱷᱱᱟᱹᱛ ᱨᱮᱱᱟᱜ ᱟᱹᱭᱫᱟᱹᱨ, ᱱᱚᱜᱼᱚ ᱱᱤᱭᱟᱹ ᱥᱟᱢᱟᱝ ᱨᱮ ᱫᱚᱦᱚ ᱠᱟᱛᱮ ᱟᱹᱫᱤᱵᱟᱹᱥᱤ ᱢᱟᱦᱟ ᱢᱟᱱᱟᱜ ᱠᱟᱱᱟ᱾ ᱱᱚᱣᱟ ᱵᱟᱵᱚᱛ ᱛᱮ ᱯᱨᱚᱫᱤᱯ ᱵᱟᱹᱵᱩ ᱱᱟᱥᱮᱱᱟᱜ ᱞᱟᱹᱭ ᱛᱟᱵᱚᱱ ᱢᱮ᱾ ᱱᱚᱣᱟ ᱡᱟᱦᱟᱸ ᱛᱷᱤᱢ ᱱᱮᱥ ᱠᱚ ᱜᱚᱴᱟ ᱟᱠᱟᱫᱟ, ᱨᱟᱭᱤᱴ ᱴᱩ ᱮᱰᱩᱠᱮᱥᱚᱱ, ᱱᱚᱣᱟ ᱫᱚ ᱠᱷᱩᱵᱤ ᱢᱤᱫᱴᱟᱝ ᱜᱩᱨᱩᱛᱛᱚᱯᱩᱨᱱᱚ ᱢᱤᱫᱴᱟᱝ ᱛᱷᱤᱢ ᱠᱟᱱᱟ᱾ ᱪᱮᱫᱟᱜ ᱥᱮ ᱯᱨᱟᱭ ᱜᱮ ᱧᱮᱞᱚᱜᱼᱟ, ᱡᱟᱦᱟᱸᱭ ᱠᱚᱫᱚ ᱥᱚᱝᱠᱷᱟᱞᱚᱜᱷᱩ ᱥᱮ ᱢᱟᱭᱱᱚᱨᱤᱴᱤ ᱨᱮ ᱯᱟᱲᱟᱜ ᱟᱠᱚ, ᱥᱮ ᱡᱟᱦᱟᱸᱭ ᱠᱚᱣᱟᱜ ᱯᱚᱯᱩᱞᱮᱥᱚᱱ ᱫᱚ ᱠᱚᱢ ᱜᱮᱭᱟ, ᱡᱟᱨ ᱢᱚᱫᱽᱫᱷᱮ ᱤᱱᱰᱤᱡᱤᱱᱟᱥ ᱯᱤᱯᱚᱞ ᱫᱚ ᱢᱤᱫᱴᱟᱝ ᱠᱟᱱ ᱜᱮᱭᱟ ᱠᱚ, ᱩᱱᱠᱩᱣᱟᱜ ᱥᱟᱫᱷᱟᱨᱚᱱᱛᱚ ᱩᱱᱠᱩᱣᱟᱜ ᱯᱚᱯᱩᱞᱮᱥᱚᱱ ᱟᱹᱰᱤ ᱠᱚᱢ ᱦᱩᱭᱩᱜᱼᱟ᱾ ᱩᱱᱠᱩ ᱫᱚ ᱱᱤᱡᱮᱨᱟᱜ ᱡᱟᱦᱟᱸ ᱢᱟᱛᱨᱤ ᱵᱷᱟᱥᱟ, ᱡᱮ ᱢᱟᱫᱟᱨ ᱴᱟᱝ, ᱚᱱᱟᱛᱮ ᱚᱞᱚᱜ ᱯᱟᱲᱦᱟᱜ ᱫᱟᱣ ᱫᱚ ᱵᱟᱠᱚ ᱧᱟᱢᱟ᱾ ᱩᱱᱠᱩ ᱫᱚ ᱡᱟᱦᱟᱸ ᱢᱩᱞ ᱥᱨᱳᱛ, ᱡᱟᱦᱟᱸ ᱢᱟᱱᱮ ᱥᱚᱝᱠᱷᱟ ᱜᱚᱨᱤᱥᱴᱷᱚ, ᱡᱟᱦᱟᱸ ᱢᱮᱡᱚᱨᱤᱴᱤ ᱯᱚᱯᱩᱞᱮᱥᱚᱱ ᱢᱮᱱᱟᱜ ᱠᱚᱣᱟ, ᱩᱱᱠᱩᱣᱟᱜ ᱡᱟᱦᱟᱸ ᱢᱟᱛᱨᱤ ᱵᱷᱟᱥᱟ ᱥᱮ ᱢᱟᱫᱟᱨ ᱴᱟᱝ, ᱚᱱᱟ ᱛᱮᱜᱮ ᱩᱱᱠᱩ ᱫᱚ ᱚᱞᱚᱜ ᱯᱟᱲᱦᱟᱜ ᱥᱮᱬᱟ ᱦᱩᱭᱩᱜ ᱛᱟᱠᱚᱣᱟ᱾ ᱡᱟᱨ ᱯᱷᱚᱞᱮ ᱱᱩᱠᱩᱣᱟᱜ ᱵᱨᱮᱱ ᱰᱮᱵᱷᱞᱚᱯᱢᱮᱱᱴ ᱨᱮ ᱟᱹᱰᱤ ᱢᱟᱨᱟᱝ ᱢᱤᱫᱴᱟᱝ ᱤᱯᱷᱮᱠᱴ ᱯᱟᱲᱟᱜᱼᱟ᱾ ᱯᱨᱚᱫᱤᱯ ᱵᱟᱹᱵᱩ ᱥᱟᱞᱟᱜ ᱱᱚᱰᱮᱧ ᱠᱟᱹᱴᱤᱡ ᱠᱟᱛᱷᱟᱧ ᱜᱚᱲᱚ ᱧᱚᱜᱚᱜᱼᱟ, ᱡᱮ ᱟᱵᱚ ᱵᱷᱟᱨᱚᱛ ᱫᱤᱥᱚᱢ ᱨᱮ ᱟᱭᱢᱟ ᱟᱹᱫᱤᱵᱟᱹᱥᱤ ᱢᱮᱱᱟᱜ ᱠᱚᱣᱟ᱾ ᱩᱱᱠᱩ ᱵᱷᱤᱛᱤᱨ ᱨᱮ ᱡᱟᱦᱟᱸᱭ ᱟᱹᱫᱤᱵᱟᱹᱥᱤ ᱠᱚ ᱛᱮᱦᱮᱧ ᱥᱮᱪᱮᱫ ᱛᱮᱠᱚ ᱢᱟᱲᱟᱝ ᱟᱠᱟᱱᱟ, ᱩᱱᱠᱩ ᱠᱚ ᱵᱷᱤᱛᱤᱨ ᱨᱮ ᱠᱤᱪᱷᱩ ᱴᱨᱟᱭᱤᱵᱽ, ᱡᱩᱫᱤ ᱟᱵᱚ ᱵᱚᱱ ᱧᱮᱞ ᱠᱚᱣᱟ ᱡᱮ ᱩᱱᱠᱩ ᱫᱚ ᱟᱠᱚ ᱞᱮᱝᱜᱩᱭᱮᱡᱽ ᱠᱷᱟᱹᱛᱤᱨ ᱜᱮᱠᱚ ᱢᱟᱲᱟᱝ ᱟᱠᱟᱱᱟ᱾ ᱛᱮᱦᱮᱧ ᱟᱵᱚ, ᱤᱧ ᱫᱚ ᱵᱷᱟᱨᱚᱛ ᱫᱤᱥᱚᱢ ᱠᱟᱛᱷᱟ ᱞᱟᱹᱭ ᱞᱟᱹᱭ ᱥᱟᱶᱛᱮ ᱟᱵᱚ ᱯᱚᱪᱷᱤᱢ ᱵᱟᱝᱞᱟ ᱨᱮᱭᱟᱜ ᱠᱟᱛᱷᱟ ᱦᱚᱸᱧ ᱞᱟᱹᱭᱟ᱾ ᱟᱵᱚ ᱫᱟᱨᱡᱤᱞᱤᱝ, ᱡᱩᱫᱤ ᱟᱵᱚ ᱰᱤᱥᱴᱨᱤᱠᱴ ᱵᱚᱱ ᱧᱮᱞᱟ, ᱡᱟᱦᱟᱸᱭ ᱴᱨᱟᱭᱤᱵᱽ ᱠᱚ ᱢᱮᱱᱟᱜ ᱠᱚᱣᱟ ᱚᱸᱰᱮ, ᱦᱤᱞ ᱴᱨᱟᱭᱤᱵᱽ ᱠᱚ, ᱩᱱᱠᱩᱣᱟᱜ ᱛᱮᱦᱮᱧ ᱮᱰᱩᱠᱮᱥᱚᱱ ᱨᱮᱴ ᱢᱳᱨ ᱫᱮᱱ 80%᱾ ᱟᱨ ᱟᱵᱚ ᱡᱟᱦᱟᱸᱭ ᱱᱚᱣᱟ ᱯᱚᱪᱷᱤᱢ ᱵᱟᱝᱞᱟ ᱨᱮ ᱡᱟᱦᱟᱸᱭ ᱮᱴᱟᱜ ᱴᱚᱴᱷᱟ ᱠᱚᱨᱮ, ᱡᱟᱦᱟᱸᱭ ᱡᱮᱞᱟ ᱠᱚᱨᱮ ᱡᱟᱦᱟᱸᱭ ᱟᱹᱫᱤᱵᱟᱹᱥᱤ ᱢᱮᱱᱟᱜ ᱵᱚᱱᱟ, ᱱᱚᱰᱮ ᱮᱰᱩᱠᱮᱥᱚᱱ ᱨᱮᱴ ᱫᱚ ᱟᱹᱰᱤ ᱜᱮ ᱠᱚᱢᱟ, ᱯᱨᱟᱭ 50% ᱞᱮᱠᱟᱜᱮ᱾ ᱠᱩᱲᱤ ᱜᱤᱫᱽᱨᱟᱹ ᱠᱚᱣᱟᱜ ᱥᱮᱪᱮᱫ ᱦᱟᱨ 50% ᱟᱨ ᱠᱚᱲᱟ ᱠᱚᱣᱟᱜ ᱫᱚ 60% ᱞᱮᱠᱟᱜᱮ᱾ ᱟᱫᱚ ᱱᱚᱣᱟ ᱡᱩᱫᱤ ᱱᱚᱰᱮᱱᱟᱜ ᱪᱤᱛᱟᱹᱨ ᱦᱩᱭᱩᱜᱼᱟ, ᱫᱷᱟᱹᱨᱛᱤ ᱨᱮᱭᱟᱜ ᱮᱴᱟᱜ ᱡᱟᱭᱜᱟ ᱨᱮᱦᱚᱸ ᱱᱚᱝᱠᱟ ᱜᱮ ᱮᱠᱤ ᱪᱤᱛᱟᱹᱨ ᱧᱮᱞᱚᱜ ᱠᱟᱱᱟ ᱡᱮ ᱟᱵᱚ ᱫᱚ ᱥᱮᱪᱮᱫ ᱠᱷᱚᱱ ᱟᱹᱰᱤ ᱵᱚᱱ ᱛᱟᱭᱱᱚᱢᱟ᱾ ᱡᱩᱫᱤ ᱱᱩᱠᱩ ᱢᱟᱹᱱᱢᱤ ᱠᱚ, ᱱᱩᱠᱩ ᱟᱹᱫᱤᱵᱟᱹᱥᱤ ᱦᱚᱲ ᱠᱚ, ᱤᱱᱰᱤᱡᱤᱱᱟᱥ ᱦᱚᱲ ᱠᱚ, ᱟᱠᱚ ᱟᱠᱚᱣᱟᱜ ᱡᱟᱱᱟᱢ ᱯᱟᱹᱨᱥᱤ ᱛᱮᱠᱚ ᱚᱞᱚᱜᱼᱟ, ᱟᱨ ᱱᱩᱠᱩ ᱡᱩᱫᱤ ᱮᱰᱩᱠᱮᱥᱚᱱ ᱠᱚ ᱧᱟᱢᱟ ᱥᱮ ᱥᱮᱪᱮᱫ ᱨᱮᱭᱟᱜ ᱟᱹᱭᱫᱟᱹᱨ ᱴᱷᱤᱠ ᱴᱷᱟᱠ ᱠᱚ ᱧᱟᱢᱟ, ᱮᱱᱠᱷᱟᱱ ᱦᱟᱯᱮᱱ ᱫᱤᱱ ᱨᱮ ᱱᱩᱠᱩᱣᱟᱜ ᱩᱛᱱᱟᱹᱣ ᱦᱩᱭᱩᱜᱼᱟ᱾ ᱟᱨ ᱩᱛᱱᱟᱹᱣ ᱦᱩᱭ ᱞᱮᱱᱠᱷᱟᱱ ᱜᱮ 2030 ᱨᱮ ᱢᱤᱫᱴᱟᱝ ᱰᱮᱵᱷᱞᱚᱯᱢᱮᱱᱴ ᱜᱳᱞᱮ ᱛᱮᱭᱟᱨ ᱟᱠᱟᱫᱟ, ᱥᱟᱥᱴᱮᱱᱮᱵᱚᱞ ᱰᱮᱵᱷᱞᱚᱯᱢᱮᱱᱴ, ᱡᱟᱦᱟᱸ ᱫᱚ 2030 ᱨᱮ ᱢᱤᱫᱴᱟᱝ ᱮᱡᱮᱱᱰᱟ ᱠᱟᱱᱟ ᱱᱚᱣᱟ ᱤᱱᱰᱤᱡᱤᱱᱟᱥ ᱦᱚᱲ ᱠᱚ ᱞᱟᱜᱟᱫ᱾ ᱦᱳᱭ, ᱦᱳᱭ᱾ ᱚᱱᱟᱭ ᱥᱟᱹᱨᱤᱭᱟ᱾ ᱡᱚᱛᱚ ᱜᱮᱵᱚᱱ ᱵᱟᱰᱟᱭ ᱫᱟ ᱡᱮ ᱢᱟᱛᱨᱤᱵᱷᱟᱥᱟ ᱢᱟᱛᱨᱤ ᱫᱩᱜᱽᱫᱷᱚ ᱥᱚᱢᱟᱱ, ᱠᱤᱱᱛᱩ ᱱᱚᱣᱟ ᱫᱚ ᱥᱚᱴᱷᱤᱠ ᱵᱷᱟᱵᱮ ᱤᱢᱯᱞᱤᱢᱮᱱᱴᱮᱥᱚᱱ ᱵᱟᱝ ᱦᱩᱭᱩᱜ ᱠᱟᱱᱟ᱾ ᱡᱟᱨ ᱯᱷᱚᱞᱮ ᱨᱟᱥᱴᱨᱚ ᱥᱚᱝᱜᱷᱚ ᱱᱚᱣᱟ ᱪᱮᱛᱟᱱ ᱡᱳᱨ ᱮᱢ ᱞᱟᱹᱜᱤᱫ ᱛᱮᱜᱮ ᱱᱮᱥ ᱫᱚ ᱱᱚᱣᱟ ᱛᱷᱤᱢ ᱮ ᱜᱚᱴᱟ ᱟᱠᱟᱫᱟᱭ ᱡᱮ ᱨᱟᱭᱤᱴ ᱴᱩ ᱮᱰᱩᱠᱮᱥᱚᱱ᱾ ᱱᱤᱛᱚᱜ ᱵᱷᱟᱨᱚᱛ ᱫᱤᱥᱚᱢ ᱨᱮ ᱟᱹᱫᱤᱵᱟᱹᱥᱤ ᱢᱟᱦᱟ ᱚᱠᱟ ᱞᱮᱠᱟ ᱢᱟᱱᱟᱜ ᱠᱟᱱᱟ? ᱠᱤᱪᱷᱩ ᱥᱮᱨᱢᱟ ᱡᱟᱵᱚᱛ ᱧᱮᱞᱚᱜ ᱠᱟᱱᱟ ᱡᱮ ᱟᱹᱰᱤ ᱨᱟᱹᱥᱠᱟᱹ ᱟᱨ ᱡᱚᱥ ᱟᱛᱮᱫ ᱜᱮ ᱢᱟᱱᱟᱜ ᱠᱟᱱᱟ ᱟᱹᱫᱤᱵᱟᱹᱥᱤ ᱢᱟᱦᱟ᱾ ᱟᱫᱚ ᱟᱹᱫᱤᱵᱟᱹᱥᱤ ᱢᱟᱦᱟ ᱢᱟᱱᱟᱣ ᱫᱚ ᱯᱚᱨᱚᱵᱽ ᱞᱮᱠᱟ ᱦᱚᱸ ᱢᱟᱱᱟᱜ ᱠᱟᱱᱟ, ᱟᱫᱷᱟᱱ ᱠᱚᱫᱚ ᱨᱟᱹᱥᱠᱟᱹ ᱟᱛᱮᱫ᱾ ᱯᱨᱚᱫᱤᱯ ᱵᱟᱹᱵᱩ, ᱤᱭᱩᱱᱳ ᱡᱟᱦᱟᱸ ᱡᱚᱥ ᱠᱚ ᱟᱛᱮ ᱢᱟᱱᱟᱣ ᱮᱦᱚᱵ ᱞᱮᱫᱟ, ᱚᱱᱟ ᱠᱚ ᱠᱟᱹᱢᱤ ᱯᱩᱨᱟᱹᱣ ᱞᱟᱹᱜᱤᱫ ᱪᱮᱫ ᱪᱮᱫ ᱠᱟᱹᱢᱤ ᱦᱚᱨᱟ ᱦᱟᱛᱟᱣ ᱫᱚᱨᱠᱟᱨ ᱠᱟᱱᱟ? ᱡᱚᱛᱚ ᱠᱷᱚᱱ ᱯᱳᱭᱞᱳ ᱡᱟᱦᱟᱸ ᱩᱫᱽᱫᱳᱜᱽ ᱦᱟᱛᱟᱣ ᱫᱚᱨᱠᱟᱨ, ᱚᱱᱟ ᱫᱚ ᱦᱩᱭᱩᱜ ᱠᱟᱱᱟ 2007 ᱨᱮ ᱡᱟᱦᱟᱸ ᱰᱤᱢᱟᱱᱰ ᱪᱟᱨᱴᱟᱨ ᱤᱭᱩᱮᱱᱳ ᱠᱚ ᱡᱟᱦᱟᱸ ᱠᱚ ᱜᱷᱳᱥᱚᱱᱟ ᱠᱟᱫᱟ, United Nations Declaration of Indigenous Peoples' Rights, ᱱᱚᱣᱟ ᱨᱮ ᱪᱮᱫ ᱪᱮᱫ ᱠᱚ ᱚᱞ ᱢᱮᱱᱟᱜᱼᱟ, ᱱᱚᱣᱟ ᱜᱮ ᱵᱮᱥᱤ ᱵᱷᱟᱜᱽ ᱛᱮ ᱯᱨᱚᱪᱟᱨ ᱫᱚᱨᱠᱟᱨ᱾ ᱛᱚᱵᱮ ᱜᱮ ᱱᱚᱣᱟ ᱟᱹᱫᱤᱵᱟᱹᱥᱤ ᱢᱟᱦᱟ ᱯᱟᱞᱚᱱ ᱨᱮᱱᱟᱜ ᱛᱟᱛᱯᱚᱨᱡᱚ ᱫᱚ ᱥᱚᱢᱯᱩᱨᱱᱚᱜᱼᱟ ᱢᱮᱱᱛᱮ ᱢᱚᱱᱮᱭᱟ᱾ ᱟᱵᱚᱨᱮᱱ ᱟᱹᱰᱤ ᱟᱭᱢᱟ ᱥᱚᱝᱜᱚᱴᱷᱚᱱ ᱠᱚ ᱢᱮᱱᱟᱜ ᱠᱚᱣᱟ, ᱡᱟᱦᱟᱸᱭ ᱠᱚ ᱟᱹᱫᱤᱵᱟᱹᱥᱤ ᱠᱚ ᱞᱟᱹᱭ ᱛᱮᱵᱚ ᱩᱭᱦᱟᱹᱨ ᱵᱷᱟᱵᱽᱱᱟᱭᱮᱫᱟ, ᱱᱩᱠᱩᱣᱟᱜ ᱠᱤ ᱟᱠᱚᱣᱟᱜ ᱨᱮᱸᱜᱮᱡ ᱨᱟᱵᱟᱝ ᱥᱚᱨᱟᱥᱚᱨᱤ ᱤᱭᱩᱮᱱᱳ ᱴᱷᱮᱱ ᱵᱟᱰᱟᱭ ᱦᱚᱪᱚ ᱨᱮᱱᱟᱜ ᱡᱟᱦᱟᱱᱟᱜ ᱯᱟᱱᱛᱷᱟ ᱢᱮᱱᱟᱜᱼᱟ? ᱚᱠᱟ ᱞᱮᱠᱟ ᱨᱮᱠᱚ ᱥᱮᱞᱮᱫ ᱫᱟᱲᱮᱭᱟᱜᱼᱟ ᱟᱠᱚᱣᱟᱜ ᱨᱮᱸᱜᱮᱡ ᱨᱟᱵᱟᱝ ᱠᱚ ᱟᱛᱮ? ᱚᱠᱟ ᱞᱮᱠᱟ ᱨᱮ ᱚᱸᱰᱮ ᱠᱚ ᱞᱟᱹᱭ ᱥᱚᱫᱚᱨ ᱫᱟᱲᱮᱭᱟᱜᱼᱟ? ᱚᱠᱟ ᱞᱮᱠᱟ ᱨᱮᱠᱚ ᱥᱮᱴᱮᱨ ᱫᱟᱲᱮᱭᱟᱜᱼᱟ? ᱱᱚᱣᱟ ᱨᱮᱱᱟᱜ ᱱᱟᱥᱮᱱᱟᱜ ᱞᱟᱹᱭ ᱛᱟᱵᱚᱱ ᱢᱮ᱾ ᱯᱟᱱᱛᱷᱟ ᱫᱚ ᱢᱮᱱᱟᱜᱼᱟ᱾ 1982 ᱥᱟᱞ ᱨᱮᱜᱮ ᱡᱚᱠᱷᱚᱱ ᱣᱟᱨᱠᱤᱝ ᱜᱨᱩᱯᱥ ᱛᱮᱭᱟᱨ ᱞᱮᱱᱟ ᱤᱱᱰᱤᱡᱤᱱᱟᱥ ᱯᱚᱯᱩᱞᱮᱥᱚᱱ ᱪᱮᱛᱟᱱ, ᱩᱱᱠᱩ ᱠᱚ ᱯᱳᱭᱞᱳ ᱜᱮ ᱩᱱᱠᱩ ᱫᱚᱠᱚ, ᱢᱟᱱᱮ, ᱟᱹᱫᱤᱵᱟᱹᱥᱤ ᱦᱚᱲ ᱥᱮ ᱤᱱᱰᱤᱡᱤᱱᱟᱥ ᱯᱤᱯᱤᱞ ᱠᱚ ᱤᱱᱰᱤᱵᱷᱤᱡᱩᱣᱟᱞᱤ, ᱢᱟᱱᱮ, ᱵᱮᱠᱛᱤᱜᱚᱛᱚ ᱵᱷᱟᱵᱽᱛᱮ ᱮᱵᱚᱝ ᱜᱨᱩᱯ, ᱢᱟᱱᱮ, ᱟᱭᱟᱜ ᱠᱚᱢᱤᱭᱩᱱᱤᱴᱤ ᱟᱛᱮ ᱥᱮ ᱚᱨᱜᱟᱱᱟᱭᱡᱮᱥᱚᱱ ᱥᱮ ᱥᱮᱢᱞᱮᱫ ᱠᱚ ᱟᱛᱮ, ᱨᱟᱥᱴᱨᱚ ᱥᱚᱝᱜᱷ ᱨᱮ ᱪᱟᱞᱟᱣ ᱠᱟᱛᱮ ᱱᱤᱡᱮᱨᱟᱜ ᱫᱟᱹᱵᱤ ᱫᱟᱣᱟ, ᱨᱮᱸᱜᱮᱡ ᱛᱮᱛᱟᱝ ᱟᱨ ᱪᱮᱫ ᱠᱚ ᱥᱚᱢᱚᱥᱥᱟ ᱛᱟᱠᱚ, ᱦᱮᱸ, ᱚᱱᱟ ᱠᱚ ᱞᱟᱹᱭ ᱫᱟᱲᱮᱭᱟᱜᱼᱟ ᱟᱠᱚ ᱥᱮ ᱚᱱᱟ ᱠᱚᱱᱯᱷᱟᱨᱮᱱᱥ ᱨᱮᱠᱚ ᱯᱟᱨᱴᱤᱥᱤᱯᱮᱴ ᱫᱟᱲᱮᱭᱟᱜᱼᱟ ᱠᱚ᱾ ᱮᱵᱚᱝ 1982 ᱥᱟᱞ ᱠᱷᱚᱱ ᱫᱚ ᱱᱚᱣᱟ ᱫᱚ ᱞᱮᱛᱟᱲ ᱜᱮ ᱪᱟᱞᱟᱣ ᱦᱤᱡᱩᱜ ᱠᱟᱱᱟ᱾ ᱮᱵᱚᱝ ᱱᱚᱣᱟ ᱢᱤᱫᱴᱟᱝ ᱮᱯᱞᱤᱠᱮᱥᱚᱱ ᱨᱮ ᱢᱤᱫᱴᱟᱝ ᱱᱤᱨᱫᱤᱥᱴᱚ ᱯᱨᱚᱯᱷᱚᱨᱢᱟ ᱢᱮᱱᱟᱜᱼᱟ, ᱟᱢ ᱞᱟᱦᱟ ᱠᱷᱚᱱ ᱚᱱᱟ ᱫᱚ ᱵᱟᱰᱟᱭ ᱦᱚᱪᱚ ᱦᱩᱭᱩᱜ ᱛᱟᱢᱟ ᱡᱮ ᱤᱧ ᱱᱚᱣᱟ ᱥᱚᱝᱜᱚᱴᱷᱚᱱ ᱥᱮ ᱱᱚᱣᱟ ᱜᱨᱩᱯ ᱥᱮ ᱱᱚᱣᱟ ᱠᱚᱢᱤᱭᱩᱱᱤᱴᱤ ᱨᱮᱱ ᱦᱚᱲ ᱠᱟᱹᱱᱟᱹᱧ, ᱤᱧᱟᱹᱜ ᱨᱮᱸᱜᱮᱡ ᱛᱮᱛᱟᱝ ᱢᱮᱱᱟᱜᱼᱟ ᱮᱵᱚᱝ ᱚᱱᱟᱧ ᱵᱟᱰᱟᱭ ᱦᱚᱪᱚᱭᱟ᱾ ᱛᱟᱦᱚᱞᱮ ᱚᱱᱠᱟ ᱫᱚ ᱚᱯᱷᱤᱥᱤᱭᱟᱞ ᱵᱷᱟᱵᱽ ᱛᱮᱜᱮ ᱚᱱᱟ ᱫᱚ ᱠᱚᱢᱤᱭᱩᱱᱤᱠᱮᱥᱚᱱ ᱦᱩᱭᱩᱜᱼᱟ ᱮᱵᱚᱝ ᱱᱮᱣᱛᱟ ᱠᱚᱦᱚᱸ ᱧᱟᱢᱚᱜᱼᱟ᱾ ᱛᱚ ᱱᱚᱣᱟ ᱫᱚ ᱥᱤᱢᱯᱮᱞ ᱢᱤᱫᱴᱟᱝ ᱯᱨᱚᱥᱮᱥ ᱠᱟᱱᱟ᱾ ᱟᱠᱚᱣᱟᱜ ᱤᱢᱮᱞ ᱨᱮ ᱟᱢᱮᱢ ᱠᱳᱞ ᱞᱮᱠᱷᱟᱱ ᱜᱮ, ᱡᱮ ᱡᱚᱠᱷᱚᱱ ᱜᱮ ᱟᱠᱚᱣᱟᱜ ᱱᱚᱝᱠᱟᱱᱟᱜ ᱯᱷᱳᱨᱟᱢ ᱠᱚ ᱦᱩᱭᱩᱜ ᱛᱟᱠᱚᱣᱟ, ᱱᱚᱝᱠᱟᱱᱟᱜ ᱜᱟᱞᱢᱟᱨᱟᱣ ᱠᱚ, ᱮᱥᱮᱢᱵᱞᱤ ᱠᱚ ᱦᱩᱭᱩᱜ ᱛᱟᱠᱚᱣᱟ, ᱚᱸᱰᱮ ᱟᱠᱚ ᱠᱚ ᱠᱷᱚᱡᱚᱜᱼᱟ ᱡᱮ ᱚᱠᱟ ᱚᱨᱜᱟᱱᱟᱭᱡᱮᱥᱚᱱ ᱠᱟᱱᱟᱢ ᱟᱢ, ᱚᱠᱟ ᱫᱤᱥᱚᱢ ᱠᱷᱚᱱᱮᱢ ᱦᱤᱡᱩᱜ ᱠᱟᱱᱟ, ᱟᱢ ᱪᱮᱫ ᱮᱢ ᱞᱟᱹᱭ ᱞᱟᱜᱟᱫᱚᱜ ᱠᱟᱱᱟ, ᱚᱱᱟ ᱢᱟᱲᱟᱝ ᱨᱮᱢ ᱚᱞ ᱠᱩᱞᱟ᱾ ᱟᱠᱚ ᱡᱩᱫᱤ ᱠᱚ ᱢᱚᱱᱮᱭᱟ ᱵᱟᱝ, ᱟᱢᱟᱜ ᱠᱟᱛᱷᱟ ᱥᱟᱹᱨᱤᱜᱮ ᱚᱸᱰᱮ ᱟᱛᱮᱱ ᱜᱟᱱᱚᱜᱼᱟ, ᱞᱟᱹᱭ ᱜᱟᱱᱚᱜᱼᱟ, ᱛᱟᱦᱚᱞᱮ ᱟᱢ ᱠᱚ ᱠᱳᱞ ᱢᱮᱭᱟ᱾ ᱢᱮᱱᱠᱷᱟᱱ ᱟᱵᱮᱱ ᱵᱟᱱᱟ ᱦᱚᱲ ᱴᱷᱮᱱ ᱜᱮ ᱠᱩᱠᱞᱤ, ᱥᱟᱹᱨᱤ ᱥᱟᱹᱨᱤ ᱜᱮ ᱠᱤ ᱟᱹᱫᱤᱵᱟᱹᱥᱤ ᱢᱟᱦᱟ ᱨᱮᱱᱟᱜ ᱡᱚᱥ ᱩᱭᱦᱟᱹᱨ ᱫᱚᱦᱚ ᱠᱟᱛᱮ ᱱᱚᱣᱟ ᱠᱚ ᱢᱟᱱᱟᱜ ᱠᱟᱱᱟ? ᱯᱨᱚᱫᱤᱯ? ᱚᱫᱷᱤᱠᱟᱝᱥᱚ ᱠᱷᱮᱛᱨᱮ ᱨᱮ, ᱮᱠᱫᱚᱢ ᱚᱫᱷᱤᱠᱟᱝᱥᱚ, ᱵᱮᱥᱤᱨ ᱵᱷᱟᱜᱽ ᱠᱷᱮᱛᱨᱚ ᱨᱮᱜᱮ ᱱᱚᱣᱟ ᱫᱚ ᱡᱟᱥᱴ ᱢᱤᱫᱴᱟᱝ ᱰᱮ ᱚᱯᱷ ᱚᱵᱡᱟᱨᱵᱷᱮᱥᱚᱱ ᱥᱮ ᱢᱤᱫᱴᱟᱝ ᱟᱵᱚᱣᱟᱜ ᱨᱟᱹᱥᱠᱟᱹ ᱨᱮᱱᱟᱜ ᱫᱤᱱ ᱢᱮᱱᱛᱮ ᱵᱚᱱ ᱢᱟᱱᱟᱣ ᱮᱫᱟ᱾ 9 ᱟᱜᱚᱥᱴ ᱦᱤᱡᱩᱜ ᱠᱟᱱᱟ, ᱟᱵᱚ ᱯᱨᱳᱜᱨᱟᱢ ᱵᱚᱱ ᱥᱟᱯᱲᱟᱣ ᱮᱫᱟ, ᱱᱮᱣᱛᱟ ᱯᱮᱲᱟ ᱵᱚᱱ ᱦᱚᱦᱚᱣᱟᱠᱚ ᱠᱟᱱᱟ, ᱮᱱᱮᱡ ᱥᱮᱨᱮᱧ ᱯᱨᱳᱜᱨᱟᱢ ᱛᱟᱦᱮᱱ ᱠᱟᱱᱟ, ᱫᱤᱱ ᱵᱷᱳᱨ ᱵᱚᱱ ᱨᱟᱹᱥᱠᱟᱹ ᱡᱚᱝ ᱠᱟᱱᱟ, ᱟᱨ 9 ᱟᱜᱚᱥᱴ ᱪᱟᱵᱟᱭᱮᱱᱟ, ᱚᱱᱟ ᱦᱚᱸ ᱪᱟᱵᱟᱭᱮᱱᱟ᱾ ᱛᱚᱵᱮ ᱨᱟᱹᱥᱠᱟᱹ ᱨᱮᱱᱟᱜ ᱠᱟᱛᱷᱟ ᱱᱚᱣᱟ ᱜᱮ ᱡᱮ ᱞᱟᱦᱟ ᱠᱷᱚᱱ ᱵᱤᱜᱚᱛᱚ ᱥᱮᱨᱢᱟ ᱨᱮᱱᱟᱜ ᱥᱚᱢᱚᱭ ᱠᱷᱚᱱ ᱞᱟᱹᱭ ᱜᱟᱱᱚᱜᱼᱟ ᱡᱮ ᱟᱹᱫᱤᱵᱟᱹᱥᱤ ᱦᱚᱲ ᱫᱚᱠᱚ ᱪᱮᱸᱜᱷᱟᱜ ᱠᱟᱱᱟ ᱠᱚ᱾ ᱤᱧᱟᱹᱜ ᱠᱟᱛᱷᱟ ᱠᱤᱪᱷᱩ ᱚᱱᱟ ᱯᱨᱚᱫᱤᱯ ᱵᱟᱹᱵᱩ ᱥᱟᱞᱟᱜ ᱤᱧ ᱡᱚᱲᱟᱣᱟ᱾ ᱟᱥᱚᱞᱮ ᱟᱹᱫᱤᱵᱟᱹᱥᱤ ᱢᱟᱦᱟ ᱨᱮᱭᱟᱜ ᱡᱚᱥ ᱫᱚ ᱱᱚᱰᱮ ᱜᱮ ᱡᱮ ᱟᱯᱱᱟᱨ ᱠᱚᱣᱟᱜ ᱟᱹᱭᱫᱟᱹᱨ ᱜᱮ ᱯᱟᱸᱡᱟ ᱧᱟᱢ, ᱟᱨ ᱚᱱᱟ ᱥᱚᱞᱦᱮ ᱞᱟᱜᱟᱫ ᱟᱵᱚ ᱪᱮᱫ ᱵᱚᱱ ᱪᱤᱠᱟᱹᱭᱮᱫᱟ ᱟᱨ ᱟᱵᱚᱭᱤᱡ ᱥᱚᱨᱠᱟᱨ ᱪᱮᱫ ᱮ ᱪᱤᱠᱟᱹᱭᱮᱫᱟ, ᱚᱱᱟᱜᱮ ᱡᱩᱫᱤ ᱢᱮᱫ ᱞᱩᱛᱩᱨ ᱨᱮ ᱴᱷᱤᱠ ᱴᱷᱟᱠ ᱵᱚᱱ ᱟᱹᱜᱩᱣᱟᱭᱟ ᱥᱮ ᱟᱹᱜᱩ ᱨᱮᱭᱟᱜ ᱵᱚᱱ ᱠᱩᱨᱩᱢᱩᱴᱩᱭᱟ, ᱛᱚᱵᱮᱱᱟᱝ ᱟᱹᱫᱤᱵᱟᱹᱥᱤ ᱢᱟᱦᱟ ᱢᱟᱱᱟᱣ ᱨᱮᱭᱟᱜ ᱢᱤᱫᱴᱟᱝ ᱡᱚᱥ ᱫᱚ ᱛᱟᱦᱮᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫ ᱮᱫᱟ᱾ ᱢᱟᱱᱚᱛᱟᱱ ᱯᱨᱚᱫᱤᱯ ᱠᱩᱢᱟᱨ ᱦᱟᱸᱥᱫᱟ ᱜᱚᱢᱠᱮ ᱟᱨ ᱢᱟᱱᱚᱛᱟᱱ ᱰᱟᱠᱛᱟᱨ ᱥᱤᱵ ᱥᱚᱝᱠᱚᱨ ᱥᱚᱨᱮᱱ, ᱢᱟ ᱵᱟᱱᱟ ᱦᱚᱲ ᱜᱮ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱥᱟᱨᱦᱟᱣ ᱥᱟᱶᱛᱮ ᱡᱚᱦᱟᱨ᱾ ᱥᱟᱱᱟᱢ ᱠᱚᱜᱮ ᱡᱚᱦᱟᱨ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱵᱟᱵᱚᱛ ᱛᱮ ᱜᱟᱞᱢᱟᱨᱟᱣ ᱯᱮ ᱟᱸᱡᱚᱢ ᱠᱮᱫᱟ᱾ ᱱᱚᱣᱟ ᱜᱟᱞᱢᱟᱨᱟᱣ ᱨᱮᱫᱚ ᱥᱮᱞᱮᱫ ᱠᱚ ᱛᱟᱦᱮᱸ ᱠᱟᱱᱟ ᱰᱚᱠᱴᱚᱨ ᱥᱤᱵ ᱥᱚᱝᱠᱚᱨ ᱥᱚᱨᱮᱱ, ᱯᱨᱚᱫᱤᱯ ᱠᱩᱢᱟᱨ ᱦᱟᱸᱥᱫᱟ ᱟᱨ ᱥᱩᱛᱚᱞᱟᱞ ᱥᱚᱨᱮᱱ᱾ ᱱᱚᱣᱟ ᱜᱟᱞᱢᱟᱨᱟᱣ ᱫᱚ ᱫᱚᱦᱲᱟ ᱛᱮ ᱩᱪᱷᱟᱹᱱ ᱦᱩᱭᱱᱟ᱾ ᱨᱮᱠᱚᱨᱰᱤᱝ ᱦᱩᱭ ᱞᱮᱱᱟ 4/8/2016 ᱥᱟᱞ ᱨᱮ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱰᱤᱡᱤᱴᱟᱞ ᱵᱷᱤᱞᱮᱡᱽ ᱵᱟᱵᱚᱛ ᱛᱮ ᱛᱷᱩᱛᱤ᱾ ᱛᱷᱩᱛᱤᱭᱟᱭ ᱵᱤᱡᱚᱭ ᱠᱩᱢᱟᱨ ᱢᱟᱹᱡᱷᱤ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ᱾ ᱥᱮᱨᱮᱧ ᱨᱮᱫᱚ ᱢᱟᱞᱚᱛᱤ ᱴᱩᱰᱩ ᱟᱨ ᱨᱩᱯᱟᱹ ᱥᱚᱨᱮᱱ᱾ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱴᱩᱰᱩ ᱟᱨ ᱨᱩᱯᱩ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾